ᱠᱚ ᱞᱟᱜᱟᱣ ᱦᱚᱴᱚ ᱟᱠᱟᱫᱼᱟ ᱵᱟᱵᱮᱨ ᱛᱮ᱾ ᱱᱚᱣᱟ ᱜᱮ ᱠᱨᱟᱭᱤᱢ ᱥᱯᱚᱴ ᱠᱟᱱᱟ᱾ ᱱᱚᱣᱟ ᱫᱚ ᱦᱟᱸᱜ ᱯᱩᱞᱤᱥ ᱦᱮᱡ ᱠᱟᱛᱮ ᱱᱚᱣᱟ ᱵᱮᱨᱤᱜᱮᱰ ᱠᱚ ᱞᱟᱜᱟᱣ ᱟᱠᱟᱫᱼᱟ᱾ ᱛᱮ ᱱᱩᱨ ᱠᱮᱫ ᱞᱤᱧᱟ᱾ ᱤᱧ ᱟᱨ ᱢᱟᱢᱤ ᱞᱤᱧ ᱛᱟᱦᱮᱸ ᱠᱟᱱᱟ᱾ ᱵᱚᱦᱩᱛ ᱤᱧ ᱪᱮᱥᱴᱟ ᱠᱮᱫᱟ ᱵᱟᱧᱪᱟᱣ ᱨᱮᱱᱟᱜ, ᱵᱟᱴ ᱤᱧᱟᱹᱜ ᱢᱮᱫ ᱥᱟᱢᱟᱝ ᱨᱮᱜᱮ ᱠᱚ ᱜᱚᱡ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱢᱟᱲᱟᱝ ᱨᱮᱫᱚ, ᱟᱫᱚ ᱵᱟᱹᱧ ᱵᱟᱲᱟᱭᱟ᱾ ᱦᱚᱸᱜᱼᱚᱭ ᱡᱟᱦᱟᱸ ᱵᱚᱱ ᱧᱮᱞ ᱧᱟᱢᱮᱜᱼᱟ, ᱱᱤᱛᱚᱜ ᱦᱚᱸ ᱢᱟᱭᱟᱝ ᱛᱮ ᱛᱷᱚᱠᱚ ᱵᱚᱠᱚ ᱪᱟᱴᱠᱤ ᱢᱮᱱᱟᱜᱼᱟ ᱟᱨ ᱠᱟᱸᱛ ᱠᱚᱨᱮ ᱜᱚᱴᱟ ᱜᱮ ᱯᱟᱹᱥᱤᱨ ᱟᱠᱟᱱᱟ᱾ ᱪᱮᱫ ᱨᱮ ᱫᱚᱥ ᱞᱮᱫ ᱛᱤᱧᱟᱹ? ᱜᱚ ᱵᱟᱵᱟ ᱡᱳᱨ ᱡᱳᱨ ᱨᱮ ᱢᱮᱱᱟᱜ ᱞᱤᱧᱟ᱾ ᱤᱧ ᱨᱮᱱ ᱦᱚᱯᱚᱱ ᱠᱤᱢᱤᱱ ᱛᱟᱞᱟ ᱠᱷᱚᱡ ᱠᱚ ᱚᱨ ᱤᱫᱤ ᱠᱮᱫᱮ ᱛᱤᱧᱟᱹ᱾ ᱣᱟᱨᱤᱥ ᱛᱟᱦᱮᱸ ᱛᱩᱞᱩᱡ᱾ ᱤᱧ ᱫᱚ ᱪᱮᱫ ᱤᱧ ᱢᱮᱱᱫᱟ? ᱜᱚᱴᱟ ᱵᱟᱜᱚᱨ ᱨᱮᱱ ᱡᱳᱴ ᱠᱟᱛᱮ ᱤᱧ ᱫᱚ ᱩᱱᱠᱩ ᱫᱚ ᱡᱟ ᱡᱤᱵᱚᱱ ᱡᱮᱢᱚᱱ ᱠᱚ ᱥᱮᱭᱟᱜ ᱢᱟ ᱜᱮ᱾ ᱪᱮᱫ ᱞᱮᱠᱟ ᱪᱚᱝ ᱵᱟᱦᱟ ᱥᱚᱨᱦᱟᱭ ᱨᱮ ᱡᱮᱢᱚᱱ ᱥᱩᱠᱨᱤ ᱵᱚᱱ ᱜᱚᱡ ᱠᱚᱣᱟ, ᱪᱮᱫ ᱞᱮᱠᱟ ᱠᱚ ᱠᱩᱴᱟᱹᱢ ᱠᱚᱣᱟ ᱥᱮ, ᱚᱱᱮ ᱚᱱᱠᱟ ᱛᱷᱟᱜᱟᱞ ᱛᱷᱟᱜᱟᱞ ᱪᱮᱫ ᱞᱮᱠᱟ ᱪᱚᱠᱚ ᱠᱩᱴᱟᱹᱢ ᱟᱠᱟᱫᱮ, ᱡᱟᱦᱟᱸ ᱠᱟᱨᱚᱱ ᱛᱮ ᱱᱚᱜᱼᱚ ᱱᱚᱝᱠᱟ ᱧᱮᱞᱮᱜᱼᱟ ᱵᱚᱱ ᱛᱷᱚᱨᱚ ᱵᱚᱠᱚ ᱪᱟᱴᱠᱤ ᱠᱚᱦᱚᱸ ᱚᱱᱠᱟ ᱜᱮ ᱢᱮᱱᱟᱜᱼᱟ᱾ ᱟᱨ ᱱᱚᱣᱟ ᱡᱟᱦᱟᱸ ᱵᱟᱠᱷᱳᱞ ᱠᱟᱱᱟ, ᱱᱚᱣᱟ ᱫᱚ ᱟᱠᱚ ᱢᱚᱬᱮ ᱜᱚᱴᱮᱡ ᱵᱚᱭᱦᱟ ᱢᱚᱫᱽᱫᱷᱮ ᱦᱩᱰᱤᱧᱤᱡ ᱡᱟᱦᱟᱸᱭ ᱵᱚᱭᱦᱟ ᱠᱟᱱᱟᱭ, ᱩᱱᱠᱩᱣᱟᱜ ᱵᱟᱠᱷᱳᱞ ᱫᱩᱣᱟᱹᱨ ᱪᱷᱟᱴᱠᱟ ᱥᱩᱨ ᱨᱮᱜᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱟᱫᱚ ᱱᱚᱰᱮ ᱡᱟᱦᱟᱸᱭ ᱢᱮᱱᱟᱜ ᱠᱚᱣᱟ ᱱᱚᱣᱟ ᱯᱚᱨᱤᱵᱟᱨ ᱨᱮ ᱡᱟᱦᱟᱸᱭ ᱠᱚ, ᱩᱱᱠᱩ ᱠᱚ ᱥᱟᱞᱟᱜ ᱵᱚᱱ ᱨᱚᱯᱚᱲᱟ, ᱪᱮᱫ ᱞᱮᱠᱟᱛᱮ ᱪᱤᱠᱟᱹᱭᱮᱱᱟ ᱟᱨ ᱪᱮᱫᱟᱜ ᱛᱮᱦᱮᱧ ᱢᱤᱫᱴᱮᱱ ᱛᱤᱨᱞᱟᱹᱣᱟᱜ ᱱᱩᱭ ᱯᱚᱫᱚᱵᱤ ᱴᱩᱰᱩ ᱡᱟᱦᱟᱸᱭ ᱠᱟᱱᱟᱭ, 37 ᱵᱚᱪᱷᱚᱨ ᱨᱮᱱ ᱛᱤᱨᱞᱟᱹᱣᱟᱜ ᱪᱮᱫᱟᱜ ᱱᱚᱝᱠᱟᱛᱮ ᱡᱤᱣᱤ ᱱᱟᱥᱟᱣᱮᱱ ᱛᱟᱭᱟ? ᱱᱚᱣᱟ ᱞᱟᱹᱜᱤᱫ ᱥᱟᱹᱨᱤ ᱜᱮ ᱟᱭᱟᱜ ᱫᱳᱥ ᱛᱟᱦᱮᱸ ᱠᱟᱱᱟ, ᱥᱮ ᱥᱚᱢᱟᱡᱽ ᱨᱮᱱᱟᱜ ᱫᱳᱥ ᱠᱟᱱᱟ, ᱥᱮ ᱩᱱᱠᱩ ᱠᱨᱤᱢᱤᱱᱟᱞ ᱠᱚᱣᱟᱜ ᱫᱳᱥ ᱠᱟᱱᱟ? ᱪᱮᱫ ᱠᱟᱱᱟ ᱱᱚᱣᱟ ᱟᱵᱚ ᱩᱴᱤ ᱩᱴᱤ ᱵᱚᱱ ᱯᱟᱸᱡᱟᱭᱟ᱾ ᱛᱚ ᱱᱚᱣᱟ ᱠᱨᱟᱭᱤᱢ ᱥᱯᱚᱴ ᱠᱟᱱᱟ, ᱥᱟᱶᱛᱟ ᱮᱵᱷᱮᱱ ᱠᱟᱹᱴᱤᱡ ᱫᱮᱠᱷᱟᱣ ᱪᱮᱥᱴᱟᱭᱟ᱾ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧ ᱫᱚ ᱢᱤᱫᱴᱤᱡ ᱱᱟᱣᱟ ᱴᱚᱯᱤᱠ ᱤᱫᱤ ᱠᱟᱛᱮ ᱵᱚ ᱠᱟᱛᱷᱟᱜᱼᱟ, ᱡᱟᱦᱟᱸ ᱫᱚ ᱵᱟᱨᱥᱤᱧ ᱢᱟᱲᱟᱝ ᱨᱮ ᱜᱷᱚᱴᱟᱣ ᱟᱠᱟᱱᱟ᱾ ᱟᱨ ᱛᱮᱦᱮᱧᱟᱜ ᱰᱮᱴ ᱨᱮ ᱱᱚᱝᱠᱟᱱ ᱡᱤᱱᱤᱥ ᱜᱷᱚᱴᱟᱜ ᱠᱟᱱᱟ, ᱢᱟᱱᱮ ᱟᱹᱰᱤᱜᱟᱱ ᱦᱚᱲ ᱫᱚ ᱱᱚᱣᱟ ᱡᱤᱱᱤᱥ ᱨᱮ ᱯᱟᱹᱛᱭᱟᱹᱣ ᱠᱚ ᱫᱚᱦᱚᱭᱟ ᱟᱨ ᱟᱹᱰᱤᱜᱟᱱ ᱦᱚᱲ ᱫᱚ ᱱᱚᱣᱟ ᱡᱤᱱᱤᱥ ᱨᱮ ᱯᱟᱹᱛᱭᱟᱹᱣ ᱵᱟᱠᱚ ᱫᱚᱦᱚᱭᱟ᱾ ᱟᱫᱚ ᱮᱱᱛᱮ ᱨᱮᱦᱚᱸ ᱤᱧ ᱵᱷᱤᱰᱤᱭᱳ ᱮᱦᱚᱵ ᱢᱟᱲᱟᱝ ᱨᱮ ᱱᱚᱣᱟ ᱠᱟᱛᱷᱟᱧ ᱞᱟᱹᱭᱟ ᱡᱮ ᱵᱟᱝᱟ, ᱛᱮᱦᱮᱧᱟᱜ ᱰᱮᱴ ᱨᱮ ᱡᱩᱫᱤ ᱱᱚᱝᱠᱟᱱ ᱡᱤᱱᱤᱥ ᱜᱷᱚᱴᱟᱜ ᱠᱟᱱᱟ ᱟᱨ ᱟᱹᱰᱤᱜᱟᱱ ᱦᱚᱲ ᱚᱞ ᱯᱟᱲᱦᱟᱣ ᱠᱟᱛᱮ ᱦᱚᱸ ᱱᱚᱣᱟ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ, ᱥᱮ ᱡᱟᱦᱟᱸ ᱫᱚᱠᱚ ᱞᱟᱹᱭᱟ ᱥᱮᱫᱟᱭ ᱦᱚᱲ ᱞᱮᱠᱟᱜᱮ ᱢᱤᱫᱴᱤᱡ ᱩᱭᱦᱟᱹᱨ ᱵᱷᱟᱵᱽᱱᱟ ᱠᱚ ᱫᱚᱦᱚᱭᱮᱫᱼᱟ ᱢᱤᱫᱴᱮᱱ, ᱮᱱᱠᱷᱟᱱ ᱫᱚ ᱱᱚᱣᱟ ᱵᱷᱤᱰᱤᱭᱳ ᱯᱮ ᱧᱮᱞ ᱞᱮᱠᱷᱟᱱ ᱫᱚ ᱯᱩᱨᱟᱹ ᱠᱞᱤᱭᱟᱨᱚᱜᱼᱟ ᱯᱮ᱾ ᱟᱨ ᱱᱚᱣᱟ ᱫᱚ ᱦᱩᱭᱩᱜ ᱠᱟᱱᱟ ᱯᱚᱥᱪᱤᱢ ᱵᱟᱝᱜᱟᱞ, ᱯᱩᱨᱩᱞᱤᱭᱟᱹ ᱰᱤᱥᱴᱨᱤᱠᱴ ᱨᱮᱱᱟᱜ ᱯᱟᱲᱟ ᱛᱷᱟᱱᱟ, ᱡᱟᱦᱟᱸ ᱫᱚ ᱟᱱᱟᱫᱤ ᱯᱟᱦᱟᱲᱤ ᱪᱟᱯᱚᱲᱤ ᱟᱹᱛᱩ ᱨᱮᱱᱟᱜ ᱠᱟᱱᱟ᱾ ᱟᱨ ᱱᱚᱰᱮᱱᱤᱡ ᱡᱟᱦᱟᱸᱭ ᱢᱤᱫ ᱛᱤᱨᱞᱟᱹ ᱦᱚᱯᱚᱱ, ᱡᱟᱦᱟᱸ ᱫᱚ ᱯᱨᱚᱛᱷᱚᱢ ᱨᱮᱯᱮ ᱧᱮᱞ ᱠᱮᱜᱼᱟ ᱦᱩᱰᱤᱧ ᱢᱟᱪᱷᱟ ᱠᱞᱤᱯ, ᱛᱤᱨᱞᱟᱹ ᱦᱚᱯᱚᱱ, ᱢᱤᱫᱴᱤᱡ ᱯᱟᱫᱚᱵᱤ ᱴᱩᱰᱩ ᱟᱹᱱᱤᱡ, 37 ᱵᱚᱪᱷᱚᱨ ᱵᱚᱭᱮᱥ ᱛᱟᱭ᱾ ᱟᱨ ᱩᱱᱤ ᱫᱚ ᱟᱠᱚ ᱚᱲᱟᱜ ᱦᱚᱲ ᱜᱮ, ᱡᱟᱦᱟᱸ ᱞᱮᱠᱟ ᱫᱚ ᱟᱯᱮ ᱠᱚᱯᱮ ᱵᱟᱲᱟᱭ ᱜᱮᱭᱟ, ᱠᱤᱪᱷᱩ ᱠᱤᱪᱷᱩ ᱚᱲᱟᱜ ᱦᱚᱲ ᱥᱮ ᱟᱠᱚ ᱜᱩᱥᱴᱤ ᱚᱝᱥᱚ ᱵᱚᱝᱥᱚ ᱫᱚ ᱟᱹᱰᱤ ᱢᱟᱨᱟᱝ ᱛᱮᱠᱚ ᱛᱟᱦᱮᱱᱟ, ᱟᱫᱚ ᱥᱮ ᱟᱹᱰᱤ ᱥᱟᱸᱜᱮ ᱜᱮᱠᱚ ᱛᱟᱦᱮᱱᱟ᱾ ᱮᱱᱠᱷᱟᱱ ᱱᱚᱝᱠᱟ ᱜᱮ ᱱᱩᱠᱩ ᱦᱚᱸ ᱟᱹᱰᱤ ᱜᱮᱠᱚ ᱥᱟᱸᱜᱮ ᱜᱮ ᱛᱟᱦᱮᱱ᱾ ᱟᱨ ᱩᱱᱤ ᱡᱟᱦᱟᱸᱭ ᱫᱚ ᱯᱟᱫᱚᱵᱤ ᱴᱩᱰᱩ ᱠᱟᱱᱟᱭ, ᱩᱱᱤ ᱫᱚ ᱟᱠᱚ ᱚᱲᱟᱜ ᱦᱚᱲ ᱛᱮᱜᱮ, ᱡᱟᱦᱟᱸ ᱫᱚ ᱟᱠᱚ ᱜᱷᱟᱨᱚᱸᱡᱽ ᱨᱤᱱ ᱩᱛᱟᱹᱨ ᱵᱟᱝ ᱠᱟᱱᱟ ᱠᱚ, ᱡᱟᱭᱦᱳᱠ ᱱᱟᱜ ᱥᱮᱫᱟᱭ ᱨᱤᱱ ᱦᱟᱯᱲᱟᱢ ᱠᱚ, ᱠᱟᱠᱟ ᱠᱷᱩᱲᱟᱹ ᱚᱠᱟ ᱞᱮᱠᱟ ᱵᱚᱭᱦᱟ ᱦᱤᱥᱟᱹᱵ ᱠᱚ ᱠᱟᱱᱟ ᱠᱚ, ᱩᱱᱠᱩ ᱜᱮᱠᱚ ᱠᱩᱴᱟᱹᱢ ᱜᱚᱡ ᱠᱮᱫᱮᱭᱟ᱾ ᱟᱨ ᱠᱩᱴᱟᱹᱢ ᱜᱚᱡ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱵᱟᱝᱟ ᱰᱟᱹᱱ᱾ ᱠᱩᱴᱟᱹᱢ ᱜᱚᱡ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱵᱟᱝᱟ ᱰᱟᱹᱱ ᱠᱚ ᱧᱟᱢ ᱠᱮᱫᱮᱭᱟ ᱟᱨ ᱚᱲᱟᱜ ᱠᱷᱚᱱ ᱜᱚᱦᱚᱲ ᱩᱰᱩᱠ ᱠᱟᱛᱮ ᱠᱚ ᱠᱩᱴᱟᱹᱢ ᱜᱚᱡ ᱠᱮᱫᱮᱭᱟ ᱟᱠᱚᱣᱟᱜ ᱨᱟᱪᱟ ᱨᱮᱜᱮ᱾ ᱛᱟᱦᱚᱞᱮ ᱯᱮ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱚᱠᱟ ᱞᱮᱠᱟᱱ ᱢᱟᱭᱤᱱᱰ ᱥᱮᱴ ᱣᱟᱞᱟ ᱦᱚᱲ ᱢᱮᱱᱟᱜ ᱟᱠᱟᱫ ᱠᱚᱣᱟ ᱛᱮᱦᱮᱧ ᱦᱚᱸ᱾ ᱟᱨ ᱰᱟᱹᱱ ᱵᱷᱩᱛ ᱥᱮ ᱦᱟᱱᱟ ᱱᱟᱣᱟ ᱫᱳᱥ ᱠᱟᱛᱮ ᱟᱵᱚ ᱥᱟᱱᱛᱟᱲ ᱥᱚᱢᱟᱡᱽ ᱨᱮᱫᱚ ᱱᱟᱥᱮᱱᱟᱜ ᱵᱚᱱ ᱨᱩᱣᱟᱹ ᱦᱟᱹᱥᱩᱜ ᱠᱷᱟᱱ ᱜᱮ ᱰᱟᱹᱱ ᱵᱷᱩᱛ ᱜᱮᱵᱚᱱ ᱧᱟᱢ ᱠᱚᱣᱟ᱾ ᱟᱫᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱧᱚᱜ ᱞᱮᱯᱮ, ᱤᱱᱟᱹ ᱯᱚᱨᱮ ᱢᱟᱲᱟᱝ ᱥᱮᱫ ᱱᱟᱦᱟᱜ ᱵᱚᱱ ᱠᱟᱛᱷᱟᱜᱼᱟ, ᱥᱮ ᱟᱵᱚ ᱥᱟᱱᱛᱟᱲ ᱨᱮᱫᱚ ᱪᱮᱫᱟᱜ ᱰᱟᱹᱱ ᱵᱷᱩᱛ ᱜᱮᱠᱚ ᱧᱟᱢᱚᱜᱼᱟ, ᱥᱮ ᱟᱵᱚ ᱥᱟᱱᱛᱟᱲ ᱜᱮ ᱰᱟᱹᱱᱩᱜ ᱠᱚ ᱵᱟᱲᱟᱭᱟ, ᱥᱮ ᱮᱴᱟᱜ ᱡᱟᱹᱛ ᱫᱚ ᱵᱟᱠᱚ ᱵᱟᱲᱟᱭᱟ᱾ ᱛᱚ ᱱᱚᱣᱟ ᱵᱟᱵᱚᱛ ᱠᱚᱛᱮ ᱵᱚᱱ ᱠᱟᱛᱷᱟᱜᱼᱟ ᱦᱟᱸᱜ᱾ ᱛᱚ ᱱᱚᱣᱟ ᱵᱷᱤᱰᱤᱭᱳ ᱢᱟᱲᱟᱝ ᱧᱮᱞ ᱞᱮᱯᱮ, ᱤᱱᱟᱹ ᱯᱚᱨᱮ ᱵᱚᱱ ᱠᱟᱛᱷᱟᱜᱼᱟ ᱦᱟᱸᱜ ᱢᱟᱲᱟᱝ᱾ ᱪᱤᱠᱟᱹᱭᱮᱱ ᱛᱮ? ᱪᱮᱫ ᱪᱤᱠᱟᱹ ᱫᱚ, ᱱᱚᱣᱟ ᱠᱚ ᱫᱤᱨᱜᱷᱚ ᱫᱷᱚᱨᱮ ᱱᱚᱣᱟ ᱫᱚ ᱞᱟᱦᱟ ᱫᱚ ᱵᱟᱠᱷᱮᱲ ᱫᱚᱠᱚ ᱵᱟᱠᱷᱮᱲ ᱵᱟᱲᱟᱭᱮᱫ ᱛᱟᱦᱮᱱ ᱜᱮᱭᱟ, ᱰᱟᱹᱱ ᱜᱮᱭᱟ, ᱰᱟᱹᱱ ᱜᱮᱭᱟ, ᱫᱚᱢᱮ ᱠᱚ ᱮᱜᱮᱨ ᱵᱟᱲᱟᱭᱮᱫ ᱛᱟᱦᱮᱸᱫ᱾ ᱚᱱᱠᱟ ᱫᱚ ᱦᱩᱭᱩᱜᱼᱟ ᱢᱮᱱᱛᱮ ᱟᱞᱮ ᱵᱟᱞᱮ ᱵᱟᱲᱟᱭ ᱞᱮᱫᱟ᱾ ᱟᱫᱚ ᱮᱜᱮᱨ ᱮᱯᱮᱨ ᱫᱚ ᱦᱩᱭᱩᱜ ᱜᱮᱭᱟ, ᱢᱟᱡᱷᱮ ᱢᱚᱫᱽᱫᱷᱮ ᱦᱩᱭᱩᱜ ᱠᱟᱱ ᱛᱟᱦᱮᱸᱫ ᱜᱮᱭᱟ, ᱪᱟᱸᱫᱳ ᱨᱮ ᱢᱤᱫ ᱫᱷᱟᱣ ᱜᱟᱱ᱾ ᱟᱫᱚ ᱮᱱᱦᱤᱞᱳᱜ ᱫᱚ ᱮᱢᱚᱱ ᱡᱮ ᱢᱟᱱᱮ ᱦᱩᱭᱱᱟ, ᱢᱟᱱᱮ ᱤᱧ ᱦᱚᱸ ᱵᱟᱹᱧ ᱛᱟᱦᱮᱸ ᱠᱟᱱᱟ ᱚᱲᱟᱜ ᱨᱮᱫᱚ, ᱵᱟᱡᱟᱨ ᱥᱮᱫ ᱤᱧ ᱪᱟᱞᱟᱣ ᱞᱮᱱᱟ᱾ ᱩᱱᱤ ᱥᱟᱹᱨᱩᱣᱟᱜ ᱢᱟᱱᱥᱤᱠ ᱛᱟᱦᱮᱸ ᱠᱟᱱᱟ, ᱟᱫᱚ ᱥᱟᱢᱟᱱ ᱠᱤᱨᱤᱧ ᱠᱚ ᱢᱮᱱ ᱫᱟᱠᱚ, ᱯᱩᱡᱟᱹ ᱨᱮ ᱥᱟᱢᱟᱱ ᱠᱤᱨᱤᱧ ᱪᱟᱞᱟᱜ ᱢᱮ᱾ ᱟᱫᱚ ᱵᱟᱡᱟᱨ ᱥᱮᱫ ᱜᱤᱧ ᱛᱟᱦᱮᱸ ᱠᱟᱱᱟ ᱤᱧ ᱫᱚ᱾ ᱛᱟᱛᱠᱮ ᱱᱩᱠᱩᱣᱟᱜ ᱡᱷᱟᱢᱮᱞᱟ ᱫᱚ ᱫᱚᱢᱮ ᱯᱟᱠᱟᱣ ᱠᱟᱱᱟ, ᱫᱚᱢᱮ ᱠᱚ ᱮᱜᱮᱨᱚᱜ ᱠᱟᱱᱟ ᱠᱚ᱾ ᱚᱸᱰᱮ ᱡᱚᱛᱚ ᱠᱚ ᱛᱤᱸᱜᱩ ᱠᱟᱱᱟ ᱠᱚ ᱵᱟᱠᱷᱳᱞ ᱨᱮ, ᱢᱟᱱᱮ ᱡᱚᱛᱚ ᱚᱸᱰᱮ ᱫᱩᱣᱟᱹᱨ ᱠᱚ ᱛᱤᱸᱜᱩ, ᱱᱩᱠᱩ ᱫᱚ ᱱᱚᱸᱰᱮ ᱢᱮᱱᱟᱜ ᱠᱚᱣᱟ᱾ ᱟᱫᱚ ᱚᱸᱰᱮ ᱠᱷᱚᱡ ᱠᱚ ᱮᱜᱮᱨᱚᱜ ᱠᱟᱱᱟ ᱠᱚ᱾ ᱮᱜᱮᱨ ᱠᱷᱟᱱ ᱩᱱᱠᱩ ᱫᱚ ᱯᱩᱨᱟᱹ ᱚᱥᱛᱨᱚ ᱟᱛᱮ ᱡᱚᱛᱚ ᱦᱚᱲ ᱢᱮᱱᱟᱜ ᱠᱚᱣᱟ᱾ ᱤᱧ ᱫᱚᱧ ᱡᱷᱟᱢᱮᱞᱟ ᱯᱩᱨᱟᱹ ᱯᱟᱠᱟᱣ ᱠᱟᱛᱮᱧ ᱦᱮᱡ ᱠᱟᱱᱟ᱾ ᱤᱧ ᱫᱚ ᱩᱱᱠᱩ ᱫᱚ ᱢᱟᱱᱮ ᱯᱩᱨᱟᱹ ᱠᱚ ᱥᱩᱨᱩ ᱠᱟᱫᱟ, ᱢᱟᱱᱮ ᱥᱴᱟᱨᱴ᱾ ᱤᱧ ᱫᱚ ᱮᱦᱚᱵ ᱠᱷᱚᱡ ᱫᱚ ᱩᱱᱟᱹᱜ ᱫᱚ ᱵᱟᱹᱧ ᱛᱟᱦᱮᱸ ᱠᱟᱱᱟ᱾ ᱦᱳᱭ ᱱᱟ᱾ ᱟᱫᱚ ᱩᱱᱠᱩ ᱫᱚ ᱟᱫᱚ ᱯᱩᱨᱟᱹ ᱟᱫᱚ ᱚᱥᱛᱨᱚ ᱛᱮ, ᱟᱫᱚ ᱱᱩᱠᱩ ᱫᱚ ᱵᱟᱠᱚ ᱫᱟᱲᱮᱭᱟᱜ ᱠᱟᱱᱟ ᱚᱥᱛᱨᱚ ᱛᱮ ᱠᱷᱟᱡ ᱫᱚ᱾ ᱟᱡ ᱢᱟᱢᱟ ᱢᱟᱢᱤ ᱩᱱᱠᱤᱱ ᱠᱚ ᱵᱷᱤᱸᱫᱟᱹᱲ ᱠᱟᱜ ᱠᱤᱱᱟ ᱠᱚ, ᱚᱛᱟ ᱠᱟᱜ ᱠᱤᱱᱟ ᱠᱚ, ᱜᱤᱫᱽᱨᱟᱹ ᱦᱚᱸᱠᱚ ᱫᱟᱞ ᱵᱟᱲᱟ ᱠᱟᱫᱮᱭᱟ᱾ ᱟᱫᱚ ᱤᱧ ᱫᱚ ᱢᱤᱫᱴᱮᱱ ᱠᱟᱛᱷᱟᱧ ᱢᱮᱱ ᱠᱮᱫᱟ, ᱡᱩᱫᱤ ᱵᱚᱱ ᱰᱟᱹᱱ ᱜᱮᱭᱟ, ᱴᱷᱤᱠ ᱟᱪᱷᱮ, ᱜᱟᱯᱟ 16 ᱟᱱᱟ ᱦᱚᱲᱤᱧ ᱡᱟᱨᱣᱟ ᱠᱚ, ᱵᱤᱪᱟᱹᱨ ᱟᱵᱚᱱ, ᱧᱮᱞ ᱟᱵᱚᱱ᱾ ᱵᱟ, ᱢᱮᱱ ᱫᱟᱠᱚ, ᱜᱚᱡᱮ ᱜᱮᱭᱟᱞᱮ, ᱜᱚᱡ ᱠᱷᱟᱱ ᱞᱮ ᱜᱚᱡᱮ ᱜᱮᱭᱟ᱾ ᱩᱱᱠᱩ ᱡᱚᱛᱚ ᱵᱚᱭᱦᱟ, ᱩᱱᱠᱩ ᱡᱚᱛᱚ ᱡᱮᱢᱚᱱ ᱡᱟᱵᱟᱨ ᱡᱤᱵᱚᱱ ᱡᱮᱢᱚᱱ ᱡᱮᱦᱮᱞ ᱨᱮᱜᱮ ᱠᱚ ᱥᱮᱭᱟᱜ᱾ ᱤᱧᱟᱹᱜ ᱫᱚ ᱱᱚᱣᱟ ᱜᱮ ᱤᱧᱟᱹᱜ ᱥᱟᱹᱥᱛᱤ, ᱩᱱᱠᱩ ᱵᱟᱠᱷᱳᱞ ᱨᱮᱱ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ, ᱮᱠᱷᱚᱱ ᱯᱚᱨᱡᱚᱱᱛᱚ ᱚᱠᱚᱭ ᱠᱚ ᱮᱨᱮᱥᱚᱜᱼᱟ, ᱡᱚᱛᱚ ᱡᱮᱢᱚᱱ ᱠᱚ ᱮᱨᱮᱥ ᱠᱚᱢᱟ, ᱟᱨ ᱡᱟᱵᱟᱨ ᱡᱤᱵᱚᱱ ᱡᱮᱢᱚᱱ ᱡᱮᱞ ᱱᱚᱸᱰᱮ ᱫᱚ ᱡᱮᱢᱚᱱ ᱪᱤᱞᱤ ᱵᱟᱠᱚ ᱵᱚᱥᱚᱵᱟᱥ, ᱡᱟᱦᱟᱸᱭ ᱠᱚ ᱩᱰᱩᱝ ᱠᱟᱱᱟ, ᱟᱫᱚ ᱜᱷᱩᱨᱮ ᱡᱮᱢᱚᱱ ᱱᱚᱸᱰᱮ ᱵᱟᱠᱚ ᱵᱚᱞᱚ ᱫᱟᱲᱮᱭᱟᱜ ᱢᱟ᱾ ᱤᱧᱟᱹᱜ ᱫᱚ ᱱᱚᱣᱟ ᱜᱮ᱾ ᱦᱚᱸᱜᱼᱚᱭ ᱡᱮᱢ ᱞᱟᱹᱭ ᱠᱮᱜᱼᱟ, ᱞᱟᱦᱟ ᱠᱷᱚᱡ ᱦᱚᱸᱠᱚ ᱢᱮᱱ ᱵᱟᱲᱟᱭᱮᱫ ᱛᱟᱦᱮᱸ ᱠᱟᱱᱟ, "ᱰᱟᱹᱱ ᱠᱟᱱᱟᱭ, ᱰᱟᱹᱱ ᱠᱟᱱᱟᱭ", ᱟᱯᱮ ᱞᱟᱦᱟ ᱠᱷᱚᱡ ᱜᱮ ᱡᱟᱦᱟᱱᱟᱜ ᱡᱷᱩᱴ ᱡᱷᱟᱢᱮᱞᱟ ᱛᱟᱦᱮᱸ ᱠᱟᱱ ᱛᱟᱯᱮᱭᱟ? ᱡᱷᱩᱴ ᱡᱷᱟᱢᱮᱞᱟ ᱫᱚ ᱩᱱᱠᱩ ᱫᱚ ᱡᱟᱦᱟᱱᱟᱜ ᱠᱚ ᱨᱩᱣᱟᱹ ᱦᱟᱹᱥᱩᱜᱼᱟ, ᱱᱩᱭ ᱠᱚ ᱫᱳᱥᱮᱭᱟ᱾ ᱟᱫᱚ ᱚᱱᱟ ᱦᱚᱸᱞᱮ ᱢᱮᱱ ᱠᱟᱜ ᱠᱚᱣᱟ, ᱟᱞᱮ ᱫᱚᱞᱮ ᱧᱮᱞ ᱜᱚᱴᱟ, ᱩᱱᱠᱩ ᱫᱚᱠᱚ ᱢᱮᱱᱟ ᱧᱮᱞ ᱜᱚᱴᱟ, ᱧᱮᱞ ᱜᱚᱴᱟ, ᱟᱯᱮ ᱧᱮᱞ ᱜᱚᱴᱟ ᱛᱮ ᱪᱟᱧ ᱯᱟᱹᱛᱭᱟᱹᱜ ᱤᱧ ᱫᱚ? ᱤᱧ ᱫᱚ ᱚᱠᱚᱭ ᱯᱮ ᱤᱫᱤᱧ ᱠᱟᱱᱟ? ᱟᱠᱚ ᱠᱚ ᱢᱚᱱᱮ ᱢᱚᱱᱮ ᱛᱮᱠᱚ ᱚᱠᱟ ᱨᱮᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ, ᱤᱧ ᱫᱚ ᱵᱟᱠᱚ ᱞᱟᱹᱭᱟᱹᱧᱟ᱾ ᱚᱱᱟ ᱠᱚ ᱦᱚᱲ ᱵᱤᱥᱥᱟᱹᱥᱚᱜᱼᱟ? 16 ᱟᱱᱟ ᱦᱚᱲᱤᱧ ᱡᱟᱨᱣᱟ ᱟᱠᱟᱫ ᱠᱚᱣᱟ, 16 ᱟᱱᱟ ᱦᱚᱲ, 16 ᱟᱱᱟ ᱦᱚᱲ ᱠᱚ ᱵᱷᱟᱜᱟᱣ ᱠᱟᱱᱟ, ᱩᱱᱠᱩ ᱢᱮᱱ ᱫᱟᱠᱚ ᱱᱩᱠᱩ ᱫᱚ ᱰᱟᱹᱝᱨᱤ ᱪᱚᱫᱟ ᱠᱟᱱᱟ ᱠᱚ, ᱵᱟᱠᱚ ᱵᱩᱡᱟ ᱠᱟᱛᱷᱟ ᱵᱟᱨᱛᱟ᱾ 16 ᱟᱱᱟ ᱦᱚᱲ ᱠᱚ ᱯᱟᱹᱥᱤᱨ ᱠᱟᱜ ᱠᱚᱣᱟ, ᱯᱟᱹᱥᱤᱨ ᱠᱟᱜ ᱠᱚᱣᱟ ᱠᱚ, ᱠᱟᱛᱷᱟ ᱵᱟᱨᱛᱟ ᱵᱟᱠᱚ ᱟᱸᱡᱚᱢ ᱠᱟᱜ ᱛᱟᱠᱚᱣᱟ᱾ ᱟᱪᱪᱷᱟ, ᱟᱫᱚ ᱦᱚᱸᱜᱼᱚᱭ ᱡᱟᱦᱟᱸ ᱩᱱᱫᱤᱱ ᱠᱷᱚᱱ ᱡᱷᱟᱢᱮᱞᱟ ᱛᱟᱯᱮ, ᱥᱩᱫᱷᱩ ᱰᱟᱹᱱ ᱥᱩᱢᱩᱝ ᱜᱮ, ᱥᱮ ᱟᱯᱮ ᱫᱚ ᱟᱨᱚ ᱡᱟᱦᱟᱱᱟᱜ ᱮᱴᱟᱜ ᱠᱤᱪᱷᱩ ᱞᱟᱭ ᱞᱮᱴᱷᱟ ᱢᱮᱱᱟᱜ ᱛᱟᱯᱮᱭᱟ, ᱡᱚᱢᱤ ᱡᱟᱭᱜᱟ ᱥᱮ ᱚᱱᱠᱟᱱ ᱠᱤᱪᱷᱩ ᱯᱟᱥᱮᱡ ᱡᱟᱦᱟᱱᱟᱜ? ᱡᱚᱢᱤ ᱡᱟᱭᱜᱟ ᱱᱤᱭᱮ ᱫᱚ ᱠᱳᱱᱳ ᱵᱟᱝ, ᱚᱱᱟ ᱰᱟᱹᱱ ᱱᱤᱭᱮ ᱜᱮ᱾ ᱜᱚ ᱵᱟᱵᱟ ᱠᱚ ᱰᱟᱹᱱ ᱠᱮᱫ ᱠᱤᱱᱟᱹ, ᱟᱨ ᱵᱟᱹᱦᱩ ᱦᱚᱸ ᱠᱚ ᱰᱟᱹᱱ ᱠᱮᱫᱮᱭᱟ ᱠᱚ᱾ ᱚᱱᱟᱜᱮ ᱡᱷᱟᱢᱮᱞᱟ᱾ ᱜᱚ ᱵᱟᱵᱟ ᱫᱚᱢᱮ ᱠᱚ ᱢᱮᱱ ᱠᱟᱜ ᱠᱤᱱᱟᱹ, ᱜᱚ ᱵᱟᱵᱟ ᱫᱚ ᱤᱧ ᱥᱮᱫ ᱜᱤᱧ ᱡᱚᱢ ᱦᱚᱪᱚ ᱠᱤᱱᱟᱹ, ᱥᱮᱸᱜᱮᱞᱟᱹᱭ ᱵᱚᱭᱦᱟ ᱫᱚ ᱵᱟᱹᱱᱩᱭ ᱛᱟᱞᱮᱭᱟ ᱩᱱᱤ᱾ ᱛᱤᱱᱟᱹᱜ ᱵᱚᱭᱦᱟ ᱟᱯᱮ ᱟᱯᱮ ᱫᱚ? ᱟᱞᱮ ᱫᱚ ᱢᱚᱬᱮ ᱜᱚᱴᱮᱡ ᱞᱮ ᱛᱟᱦᱮᱸ ᱠᱟᱱᱟ᱾ ᱟᱢ ᱫᱚ ᱛᱟᱞᱟᱭᱤᱡ? ᱤᱧ ᱛᱟᱞᱟᱭᱤᱡ᱾ ᱥᱮᱸᱜᱮᱞᱟᱹᱭᱤᱡ ᱫᱚ ᱱᱚᱥᱴᱚ ᱟᱠᱟᱱᱟ, 5 ᱵᱚᱪᱷᱚᱨ ᱦᱩᱭᱮᱱ ᱛᱟᱭᱟ᱾ ᱛᱚ ᱟᱞᱮ ᱫᱚ ᱢᱤᱫ ᱜᱮ ᱢᱮᱱᱟᱜ ᱞᱮᱭᱟ ᱩᱱ ᱠᱷᱚᱡ᱾ ᱥᱮᱸᱜᱮᱞᱟᱹᱭᱤᱡ ᱡᱚᱠᱷᱚᱱ ᱱᱚᱥᱴᱚ ᱟᱠᱟᱱᱟ, ᱛᱚᱠᱷᱚᱱ ᱜᱮ ᱟᱞᱮ ᱫᱚ ᱢᱟᱱᱮ ᱵᱤᱨᱳᱫᱷᱤ, ᱢᱟᱱᱮ ᱟᱞᱮ ᱫᱚ ᱩᱱᱠᱩ ᱥᱚᱸᱜᱮ ᱟᱞᱮ ᱴᱟᱪ ᱜᱮ, ᱢᱟᱱᱮ ᱵᱟᱠᱚ ᱨᱚᱲᱟ ᱟᱞᱮ ᱥᱚᱸᱜᱮ ᱫᱚ᱾ ᱩᱱᱠᱩ ᱫᱚ, ᱩᱱᱠᱩ ᱦᱚᱸ ᱠᱤ ᱟᱯᱮ ᱵᱟᱠᱷᱳᱞ ᱨᱮᱱ ᱠᱟᱱ ᱜᱮᱭᱟ ᱠᱚ? ᱩᱱᱠᱩ ᱡᱚᱛᱚ ᱵᱟᱠᱷᱳᱞ ᱨᱮᱱ ᱠᱟᱱ ᱜᱮᱭᱟ ᱠᱚ ᱡᱚᱛᱚ᱾ ᱩᱱᱠᱩ ᱫᱚ ᱴᱩᱰᱩ, ᱩᱱᱠᱩ ᱜᱮ, ᱩᱱᱠᱩ ᱴᱩᱰᱩ ᱜᱮ? ᱡᱚᱛᱚ ᱴᱩᱰᱩ, ᱩᱱᱠᱩ ᱦᱚᱸ ᱡᱚᱛᱚ ᱴᱩᱰᱩ ᱠᱟᱱᱟ ᱠᱚ᱾ ᱟᱪᱪᱷᱟ, ᱡᱟᱦᱟᱸᱭ ᱡᱟᱦᱟᱸᱭ ᱠᱚ ᱮᱨᱮᱥᱴ ᱟᱠᱟᱫ ᱠᱚᱣᱟ ᱱᱤᱛᱚᱜ ᱫᱷᱟᱹᱵᱤᱡ ᱛᱮ, ᱩᱱᱠᱩ ᱠᱚ ᱠᱟᱹᱴᱤᱡ ᱧᱩᱛᱩᱢ ᱞᱟᱹᱭ ᱛᱟᱠᱚ ᱢᱮᱥᱮ, ᱡᱟᱦᱟᱸᱭ ᱡᱟᱦᱟᱸᱭ ᱠᱚ ᱤᱫᱤ ᱟᱠᱟᱫ ᱠᱚᱣᱟ᱾ ᱵᱷᱤᱴᱤᱞᱟᱞ ᱴᱩᱰᱩ ᱢᱤᱫᱴᱮᱱ ᱫᱚ, ᱩᱱᱤ ᱞᱟᱹᱴᱩᱭᱤᱡ, ᱢᱟᱱᱮ ᱫᱟᱫᱟ ᱡᱟᱦᱟᱸᱭ, ᱩᱱᱤ ᱫᱚ, ᱫᱟᱫᱟ ᱫᱚ ᱤᱧ ᱫᱚ ᱵᱟᱹᱧ ᱢᱮᱱᱟ, ᱩᱱᱤ ᱫᱚ ᱞᱟᱹᱴᱩᱭᱤᱡ ᱫᱚ ᱩᱱᱤ ᱦᱤᱴᱞᱟᱨ ᱧᱩᱛᱩᱢ ᱛᱟᱭ, ᱩᱱᱤᱭᱟᱜ ᱵᱟᱹᱦᱩ ᱫᱚ ᱡᱚᱞᱮᱥᱚᱨᱤ, ᱟᱨ ᱩᱱᱤ ᱠᱚᱲᱟ ᱧᱩᱛᱩᱢ ᱛᱟᱭ ᱫᱚ ᱯᱨᱚᱠᱟᱥ ᱴᱩᱰᱩ, ᱟᱨ ᱩᱱᱤ ᱵᱟᱹᱦᱩ ᱠᱩᱲᱤ ᱫᱚ ᱫᱤᱱ ᱠᱟᱞᱚᱢ ᱵᱟᱯᱞᱟᱭ ᱠᱟᱱᱟ, ᱩᱱᱤᱭᱟᱜ ᱫᱚ ᱵᱟᱹᱧ ᱵᱟᱲᱟᱭᱟ ᱧᱩᱛᱩᱢ ᱫᱚ, ᱛᱚ ᱩᱱᱤ ᱦᱚᱸ ᱧᱩᱛᱩᱢ ᱚᱞ ᱢᱮᱱᱟᱜ ᱛᱟᱭᱟ, ᱩᱱᱤ ᱦᱚᱸ ᱟᱹᱣᱨᱤ ᱠᱚ ᱮᱨᱮᱥᱴ ᱠᱤᱱᱟ ᱩᱱᱠᱤᱱ ᱫᱚ᱾ ᱛᱟᱨᱯᱚᱨ ᱥᱩᱠᱞᱟᱞ ᱴᱩᱰᱩ, ᱥᱩᱠᱞᱟᱞ ᱴᱩᱰᱩ ᱨᱮᱱ ᱵᱟᱹᱦᱩ ᱫᱟᱹᱲ ᱠᱟᱫᱟ, ᱟᱹᱣᱨᱤ ᱠᱚ ᱮᱨᱮᱥᱴ, ᱥᱩᱠᱞᱟᱞ ᱫᱚᱠᱚ ᱮᱨᱮᱥᱴ ᱠᱮᱫᱮᱭᱟ᱾ ᱵᱟᱵᱞᱩ ᱴᱩᱰᱩ, ᱩᱱᱠᱤᱱ ᱫᱚᱠᱚ ᱫᱟᱹᱲ ᱠᱟᱫᱟ, ᱩᱱᱠᱩ ᱫᱚ, ᱩᱱᱠᱩ ᱡᱚᱛᱚ ᱧᱩᱛᱩᱢ ᱢᱮᱱᱟᱜ ᱛᱟᱠᱚᱣᱟ᱾ ᱵᱚᱫᱚᱱᱤ ᱴᱩᱰᱩ, ᱩᱱᱠᱩ ᱮᱨᱮᱥᱴ ᱠᱟᱫᱟ, ᱨᱟᱡᱮᱥ ᱴᱩᱰᱩ ᱟᱨ ᱵᱚᱫᱚᱱᱤ ᱴᱩᱰᱩ, ᱩᱱᱠᱩ ᱠᱚ ᱮᱨᱮᱥᱴ ᱠᱟᱜ ᱠᱚᱣᱟ᱾ ᱛᱟᱞᱟ ᱵᱟᱨᱮ ᱢᱟᱱ ᱠᱚᱲᱟ, ᱩᱱᱤ ᱜᱮ, ᱩᱱᱤ ᱜᱤᱫᱽᱨᱟᱹ ᱫᱚ ᱛᱟᱞᱟ, ᱤᱧ ᱛᱟᱞᱟ ᱵᱟᱨᱮ ᱨᱟᱡᱮᱥ ᱜᱮ, ᱩᱱᱤ ᱫᱚ ᱩᱱᱤ ᱫᱟᱞ ᱟᱠᱟᱫᱮᱭᱟ ᱟᱨᱚ᱾ ᱞᱮᱵᱮᱫ ᱯᱟᱹᱥᱤᱨ ᱠᱟᱛᱮ ᱩᱱᱤ ᱚᱨ ᱤᱫᱤ ᱠᱮᱫᱮᱭᱟ᱾ ᱵᱟᱹᱠᱤ ᱠᱚ ᱱᱤᱛᱚᱜ ᱢᱮᱱᱟᱜ ᱠᱚᱣᱟ, ᱱᱩᱠᱩ ᱥᱤᱵ ᱫᱟᱥ ᱡᱮᱢᱚᱱ ᱢᱮᱱᱟᱭᱟ ᱢᱤᱫᱴᱮᱱ, ᱟᱹᱣᱨᱤ ᱠᱚ ᱮᱨᱮᱥᱴ ᱠᱚᱣᱟ, ᱥᱤᱵ ᱫᱟᱥ ᱨᱮᱱ ᱵᱟᱹᱦᱩ, ᱚᱱᱟ ᱧᱩᱛᱩᱢ ᱠᱚ, ᱚᱱᱟ ᱟᱪᱪᱷᱟ, ᱜᱚᱝᱠᱮ, ᱱᱚᱰᱮ ᱦᱟᱸᱜ ᱩᱱᱠᱩ ᱢᱟ ᱯᱩᱨᱵᱚᱞ ᱴᱩᱰᱩ, ᱯᱩᱨᱵᱚᱞ ᱨᱮᱱ ᱜᱤᱫᱽᱨᱟᱹ, ᱩᱱᱤ ᱟᱡ ᱜᱚ, ᱩᱱᱠᱩ ᱡᱚᱛᱚ ᱦᱚᱲᱟᱜ ᱞᱤᱥᱴ ᱢᱮᱱᱟᱜᱼᱟ, ᱩᱱᱠᱩ ᱱᱤᱛ ᱯᱚᱨᱡᱚᱱᱛᱚ ᱮᱠᱥᱮᱱ ᱟᱹᱣᱨᱤ ᱠᱚ ᱦᱟᱛᱟᱣᱟ, ᱩᱱᱠᱩ ᱡᱚᱛᱚ ᱡᱮᱢᱚᱱ ᱠᱚ ᱮᱨᱮᱥᱚᱜ ᱢᱟ᱾ ᱟᱨ ᱡᱟᱵᱟᱨ ᱡᱤᱵᱚᱱ ᱡᱮᱦᱮᱞ ᱪᱟᱹᱭ, ᱵᱟᱥ ᱤᱱᱟᱹᱜᱮ ᱤᱧᱟᱹᱜ ᱫᱚ᱾ ᱟᱪᱪᱷᱟ, ᱢᱟᱱᱮ ᱱᱤᱛᱚᱜ ᱫᱷᱟᱹᱵᱤᱡ ᱛᱮ ᱛᱟᱦᱚᱞᱮ ᱪᱷᱚ ᱡᱚᱱ ᱠᱚ ᱮᱨᱮᱥᱴ ᱟᱠᱟᱱᱟ? ᱪᱷᱚ ᱡᱚᱱ ᱠᱚ ᱢᱮᱱ ᱫᱟ ᱛᱚ, ᱞᱟᱹᱭ ᱫᱟᱠᱚ᱾ ᱩᱱᱠᱩ ᱢᱚᱫᱽᱫᱷᱮ ᱟᱠᱚ ᱡᱟᱦᱟᱸᱭ ᱫᱚ ᱟᱯᱟ ᱦᱚᱱ, ᱮᱸᱜᱟ ᱦᱚᱱ ᱱᱚᱝᱠᱟ ᱢᱮᱱᱟᱜ ᱠᱚᱣᱟ ᱥᱮ ᱥᱟᱢᱤ ᱥᱛᱨᱤ ᱵᱟᱱᱟ ᱦᱚᱲ ᱠᱤᱱ ᱮᱨᱮᱥᱴ ᱟᱠᱟᱱᱟ? ᱥᱟᱢᱤ ᱥᱛᱨᱤ ᱦᱚᱸᱠᱚ ᱮᱨᱮᱥᱴ ᱠᱟᱱᱟ, ᱥᱟᱢᱤ ᱥᱛᱨᱤ ᱩᱱᱠᱤᱱ ᱟᱸᱡᱚᱢᱮᱫ ᱡᱚᱛᱚ ᱢᱟᱱᱮ ᱩᱱᱠᱩ 12-13 ᱡᱚᱱ ᱢᱮᱱᱟᱜ ᱠᱚᱣᱟ, 20 ᱡᱚᱱ ᱜᱟᱱ᱾ ᱡᱚᱛᱚ ᱵᱟᱠᱷᱳᱞ ᱨᱮ ᱟᱞᱮ ᱫᱚ ᱯᱩᱱ ᱦᱚᱲ ᱟᱞᱮ ᱫᱚ᱾ ᱟᱫᱚ 14-15 ᱡᱚᱱ ᱢᱮᱱᱟᱜ ᱠᱚᱣᱟ ᱵᱟᱠᱷᱳᱞ ᱨᱮ᱾ ᱡᱚᱛᱚ ᱢᱤᱞᱮ ᱡᱩᱞᱮ ᱠᱟᱛᱮ ᱜᱮ ᱱᱚᱣᱟ ᱫᱚᱠᱚ ᱠᱟᱱᱰᱚ ᱠᱟᱫᱟ᱾ ᱩᱱᱠᱩ ᱫᱚ ᱚᱸᱰᱮ ᱠᱷᱚᱱ ᱠᱚ ᱫᱚᱢᱮ ᱠᱚ ᱨᱚᱲ ᱮᱫᱟ, "ᱚᱨ ᱟᱹᱜᱩ ᱠᱚᱯᱮ, ᱚᱨ ᱟᱹᱜᱩ ᱠᱚᱯᱮ", ᱟᱫᱚ ᱱᱩᱠᱩ ᱫᱚ ᱱᱚᱸᱰᱮ ᱠᱷᱚᱱ ᱠᱚ ᱚᱨ ᱤᱫᱤ ᱠᱟᱜ ᱠᱚᱣᱟ ᱚᱸᱰᱮ ᱠᱷᱚᱱ᱾ ᱜᱷᱚᱴᱚᱱᱟ ᱫᱚ ᱜᱷᱚᱴᱟᱣ ᱞᱮᱱᱟ ᱱᱚᱰᱮ ᱪᱟᱹᱲᱤ ᱠᱷᱚᱡ ᱤᱧ ᱜᱚᱜᱚ ᱠᱚ ᱚᱨ ᱤᱫᱤ ᱠᱮᱫᱮᱭᱟ᱾ ᱟᱨ ᱤᱧ ᱪᱟᱞᱟᱣ ᱞᱮᱱᱟ ᱵᱟᱧᱪᱟᱣ ᱨᱮᱱᱟᱜ, ᱵᱟᱴ ᱨᱟᱡᱮᱥ ᱴᱩᱰᱩ ᱚᱸᱰᱮ ᱛᱤᱸᱜᱩ ᱞᱮᱱᱟ, ᱢᱮᱱᱫᱟ, "ᱟᱢ ᱦᱚᱸ ᱡᱩᱫᱤᱢ ᱞᱟᱦᱟᱜᱼᱟ, ᱟᱢ ᱦᱚᱸ ᱟᱢ ᱜᱚᱜᱚ ᱥᱟᱞᱟᱜ ᱞᱟᱝ ᱤᱫᱤ ᱢᱮᱭᱟ᱾" ᱟᱨ ᱢᱤᱫᱴᱮᱱ ᱫᱟᱫᱟᱭ ᱛᱟᱦᱮᱸ ᱠᱟᱱᱟ ᱯᱨᱚᱠᱟᱥ ᱴᱩᱰᱩ, ᱩᱱᱤ ᱤᱧᱟᱹᱜ ᱛᱤ ᱥᱟᱵ ᱞᱮᱫ ᱛᱤᱧᱟᱹ, ᱵᱟᱭ ᱥᱮᱱ ᱦᱚᱪᱚ ᱟᱹᱫᱤᱧᱟ᱾ ᱟᱨ ᱪᱟᱞᱟᱜ ᱤᱧ ᱢᱮᱱ ᱞᱮᱫᱟ, ᱢᱤᱫ ᱫᱷᱟᱣ ᱫᱚᱠᱚ ᱛᱷᱟᱯᱟ ᱠᱟᱛᱮ ᱠᱚ ᱱᱩᱨ ᱠᱤᱫᱤᱧᱟ, ᱢᱤᱫ ᱫᱷᱟᱣ ᱫᱚ ᱩᱱᱤ ᱨᱟᱡᱮᱥ ᱴᱩᱰᱩ ᱞᱮᱵᱮᱫ ᱠᱟᱛᱮ ᱱᱩᱨ ᱠᱮᱫ ᱞᱤᱧᱟ᱾ ᱤᱧ ᱟᱨ ᱢᱟᱢᱤ ᱞᱤᱧ ᱛᱟᱦᱮᱸ ᱠᱟᱱᱟ, ᱵᱚᱦᱩᱛ ᱤᱧ ᱪᱮᱥᱴᱟ ᱠᱮᱫᱟ ᱵᱟᱧᱪᱟᱣ ᱨᱮᱱᱟᱜ, ᱵᱟᱴ ᱤᱧᱟᱹᱜ ᱢᱮᱫ ᱥᱟᱢᱟᱝ ᱨᱮᱜᱮ ᱠᱚ ᱜᱚᱡ ᱠᱮᱫᱮᱭᱟ᱾ ᱚᱠᱟ ᱴᱷᱮᱡ ᱠᱷᱚᱡ ᱠᱚ ᱮᱦᱚᱵ ᱠᱮᱫᱟ, ᱪᱮᱫ ᱠᱷᱚᱡ ᱪᱤᱠᱟᱹᱭᱮᱱᱟ, ᱪᱮᱫᱟᱜ ᱠᱚ ᱦᱮᱡ ᱮᱱᱟ, ᱪᱮᱫ ᱢᱮᱱ ᱠᱟᱛᱮ ᱠᱚ ᱤᱫᱤ ᱠᱮᱫᱮᱭᱟ? ᱮᱦᱚᱵ ᱫᱚ ᱦᱩᱭ ᱠᱟᱱᱟ, ᱦᱤᱴᱞᱟᱞ ᱴᱩᱰᱩ ᱨᱮᱱ ᱵᱤᱴᱤ ᱢᱤᱱᱚᱛᱤ ᱴᱩᱰᱩ ᱵᱟᱲᱜᱮ ᱥᱮᱫ ᱩᱰᱩᱠ ᱞᱮᱱᱟ᱾ ᱩᱰᱩᱠ ᱞᱮᱱᱟᱭ ᱛᱚ ᱪᱤᱞᱤ ᱪᱚᱭ ᱧᱮᱞ ᱠᱮᱫᱮᱭᱟ, ᱛᱚ ᱵᱚᱛᱚᱨ ᱮᱱᱟᱭ᱾ ᱛᱚᱠᱷᱚᱱ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱪᱤᱞᱤᱢ ᱧᱮᱞ ᱠᱮᱫᱮ ᱛᱮ ᱵᱚᱛᱚᱨ ᱮᱱᱟ?" ᱛᱚᱠᱷᱚᱱ ᱫᱚ ᱩᱱᱤ ᱢᱤᱱᱚᱛᱤ ᱴᱩᱰᱩᱭ ᱢᱮᱱ ᱠᱮᱫᱟ ᱡᱮ, "ᱯᱚᱫᱚᱵᱤ ᱴᱩᱰᱩᱧ ᱧᱮᱞ ᱠᱮᱫᱮᱭᱟ, ᱩᱱᱤ ᱧᱮᱞ ᱛᱤᱧ ᱵᱚᱛᱚᱨ ᱮᱱᱟ᱾" ᱛᱚᱠᱷᱚᱱ ᱫᱚ ᱡᱚᱛᱚ ᱦᱚᱲ ᱠᱚ ᱢᱮᱱ ᱠᱮᱫᱟ ᱡᱮ, "ᱟᱢ ᱜᱚᱜᱚᱭ ᱰᱟᱹᱱ ᱠᱟᱱᱟ᱾" ᱛᱚᱠᱷᱚᱱ ᱠᱷᱚᱡ ᱠᱚ ᱮᱦᱚᱵ ᱠᱮᱫᱟ᱾ ᱛᱚᱠᱷᱚᱱ ᱠᱷᱚᱡ ᱜᱚᱲᱚᱢᱮ ᱛᱟᱦᱮᱸ ᱠᱟᱱᱟ, ᱜᱚᱲᱚᱢ ᱠᱚ ᱢᱮᱛᱟᱭ ᱠᱟᱱᱟ, "ᱡᱩᱫᱤ ᱟᱢ ᱵᱟᱢ ᱚᱨ ᱟᱹᱜᱩᱭᱮᱭᱟ, ᱛᱚ ᱟᱞᱮ ᱞᱮ ᱚᱨ ᱟᱹᱜᱩ ᱩᱰᱩᱠᱮᱭᱟ ᱟᱨ ᱞᱮ ᱥᱟᱢᱟᱜ ᱮᱭᱟ᱾" ᱛᱚ ᱡᱚᱛᱚ ᱠᱚ ᱦᱮᱡ ᱞᱮᱱᱟ, ᱡᱚᱛᱚ ᱵᱚᱭᱦᱟ᱾ ᱛᱚᱠᱷᱚᱱ ᱫᱚ ᱡᱚᱛᱚ ᱦᱚᱲ ᱚᱲᱟᱜ ᱨᱮᱜᱮ ᱞᱮ ᱛᱟᱦᱮᱸ ᱠᱟᱱᱟ, ᱵᱟᱵᱟ ᱫᱚ ᱵᱟᱭ ᱛᱟᱦᱮᱸ ᱠᱟᱱᱟ, ᱵᱟᱵᱟ ᱫᱚ ᱵᱟᱡᱟᱨᱮ ᱪᱟᱞᱟᱣ ᱞᱮᱱᱟ᱾ ᱛᱚ ᱡᱚᱛᱚ ᱦᱚᱲ ᱠᱚ ᱦᱮᱡ ᱞᱮᱱᱟ, ᱛᱚᱠᱷᱚᱱ ᱫᱚ ᱵᱟᱧᱪᱟᱣ ᱠᱮᱫᱮᱭᱟᱞᱮ᱾ ᱛᱚᱠᱷᱚᱱ ᱫᱚ ᱡᱚᱛᱚ ᱦᱚᱲ ᱠᱚ ᱢᱮᱱᱫᱟ, "ᱯᱷᱟᱹᱲᱤ ᱞᱮ ᱪᱟᱞᱟᱜᱼᱟ", ᱯᱷᱟᱹᱲᱤ ᱠᱚ ᱪᱟᱞᱟᱣ ᱮᱱᱟ ᱡᱚᱛᱚ ᱦᱚᱲ, ᱢᱟᱢᱩ ᱛᱟᱠᱚ ᱡᱚᱛᱚ ᱠᱚ ᱯᱷᱟᱹᱲᱤ ᱠᱚ ᱪᱟᱞᱟᱣ ᱮᱱᱟ᱾ ᱤᱧ ᱟᱨ ᱢᱟᱢᱤ ᱫᱚ ᱚᱲᱟᱜ ᱨᱮᱜᱮ ᱞᱤᱧ ᱛᱟᱦᱮᱸ ᱠᱟᱱᱟ᱾ ᱟᱹᱞᱤᱧᱟᱜ ᱢᱮᱫ ᱥᱟᱢᱟᱝ ᱠᱷᱚᱡ ᱠᱚ ᱚᱨ ᱤᱫᱤ ᱠᱮᱫᱮᱭᱟ, ᱱᱚᱣᱟ ᱪᱟᱹᱲᱤ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱢᱮᱫ ᱥᱟᱢᱟᱝ ᱠᱷᱚᱡ ᱤᱧᱟᱹᱜ ᱛᱤ ᱠᱚ ᱪᱷᱟᱲᱟᱣ ᱠᱟᱛᱮ ᱚᱨ ᱤᱫᱤ ᱠᱟᱛᱮ ᱠᱚ ᱥᱟᱢᱟᱜ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱢᱟᱲᱟᱝ ᱨᱮᱫᱚ, ᱟᱫᱚ ᱵᱟᱹᱧ ᱵᱟᱲᱟᱭᱟ᱾ ᱟᱪᱪᱷᱟ, ᱵᱤᱴᱤ, ᱟᱢ ᱪᱮᱫ ᱮᱢ ᱠᱷᱚᱡᱚᱜ ᱠᱟᱱᱟ? ᱪᱮᱫ ᱞᱮᱠᱟ ᱥᱟᱡᱟ ᱠᱚ ᱧᱟᱢ ᱞᱮᱠᱷᱟᱱ ᱵᱷᱟᱜᱮᱜᱼᱟ? ᱤᱧ ᱫᱚ ᱡᱮᱢᱚᱱ ᱤᱧ ᱜᱚᱜᱚ ᱤᱧᱟᱹᱜ ᱢᱮᱫ ᱥᱟᱢᱟᱝ ᱨᱮ ᱤᱭᱟᱹ ᱠᱟᱛᱮ ᱠᱚ ᱜᱚᱡ ᱠᱟᱫᱮᱭᱟ, ᱡᱮᱢᱚᱱ ᱟᱠᱚ ᱛᱟᱲᱯᱟ ᱛᱟᱲᱯᱟ ᱛᱮᱠᱚ ᱜᱚᱡᱚᱜ ᱢᱟ᱾ ᱤᱧ ᱫᱚ ᱪᱤᱨᱚ ᱡᱤᱵᱚᱱ ᱡᱮᱞ ᱨᱤᱧ ᱧᱮᱞ ᱠᱚᱢᱟ, ᱵᱟᱝᱠᱷᱟᱱ ᱯᱷᱟᱸᱥᱤᱧ ᱧᱮᱞ ᱠᱚᱢᱟ, ᱵᱟᱥ ᱤᱱᱟᱹᱜᱮ ᱤᱧ ᱫᱚ ᱤᱧᱟᱹᱜ ᱥᱟᱡᱟ ᱫᱚ, ᱟᱫᱚ ᱪᱮᱫ ᱜᱮ ᱵᱟᱝ ᱪᱟᱹᱭ᱾ ᱟᱞᱮ ᱫᱚ ᱡᱚᱠᱷᱚᱱ ᱟᱠᱚ ᱥᱟᱹᱨᱫᱤ, ᱟᱞᱮ ᱫᱚ ᱯᱟᱛᱟ ᱧᱮᱞ ᱢᱮᱱ ᱛᱮᱞᱮ ᱦᱮᱡ ᱟᱠᱟᱱᱟ ᱥᱮ ᱱᱚᱰᱮ ᱫᱚ, ᱢᱩᱥᱛᱚᱞ ᱞᱮ ᱪᱟᱞᱟᱜ ᱞᱟᱹᱜᱤᱫ᱾ ᱛᱟᱦᱞᱮ ᱟᱞᱮ ᱦᱤᱡᱩᱜ ᱫᱚ ᱫᱚᱢᱮ ᱦᱚᱴᱴᱚᱜᱳᱞ ᱟᱠᱟᱫᱟ ᱠᱚ᱾ ᱛᱟᱦᱞᱮ ᱤᱧ ᱫᱩᱧ ᱢᱮᱛᱟ ᱠᱚ ᱠᱟᱱᱟ, ᱢᱮᱛᱟᱦᱤᱧ ᱠᱟᱱᱟ, ᱦᱮᱡ ᱠᱟᱛᱮᱧ ᱟᱸᱡᱚᱢ ᱮᱫᱟ, ᱢᱮᱱ ᱫᱟᱠᱚ, "ᱱᱩᱭ ᱫᱚᱭ ᱰᱟᱹᱱ ᱜᱮᱛᱟ ᱯᱮᱭᱟ, ᱰᱟᱹᱱ ᱜᱮᱛᱟ ᱯᱮᱭᱟ᱾" ᱤᱧ ᱫᱩᱧ ᱢᱮᱱᱫᱟ, ᱤᱧ ᱫᱚ ᱜᱟᱨᱡᱮᱱ ᱠᱟᱹᱱᱟᱹᱧ, ᱟᱡ ᱦᱤᱞᱤ ᱠᱟᱹᱱᱟᱹᱧ, ᱟᱡ ᱫᱟᱫᱟ ᱛᱟᱹᱞᱤᱧ ᱞᱤᱧ ᱦᱮᱡ ᱟᱠᱟᱱᱟ, ᱤᱧ ᱨᱮᱱ ᱡᱩᱫᱤ ᱮ ᱰᱟᱹᱱ ᱜᱮᱭᱟ, ᱛᱟᱦᱞᱮ ᱟᱵᱚ ᱤᱧ ᱥᱮᱛᱟᱜ ᱦᱚᱪᱚᱣᱟᱹᱧ ᱯᱮ, ᱟᱵᱚ ᱵᱚᱱ ᱜᱚᱞᱯᱷᱚᱭᱟᱵᱚᱱ᱾ ᱢᱮᱱ ᱫᱟᱠᱚ, "ᱵᱟᱝ, ᱟᱞᱮ ᱫᱚ ᱵᱟᱞᱮ ᱜᱚᱞᱯᱷᱚᱭᱟ, ᱟᱞᱮ ᱫᱚ ᱥᱩᱫᱷᱩ ᱠᱷᱟᱹᱯᱟᱹᱨᱤᱜ ᱟᱞᱮ, ᱠᱷᱟᱹᱯᱟᱹᱨᱤᱜ ᱟᱞᱮ, ᱛᱟᱯᱟᱢ ᱟᱞᱮ᱾" ᱟᱫᱚᱧ ᱢᱮᱱᱫᱟ, ᱪᱮᱫ ᱞᱟᱹᱜᱤᱫ? ᱜᱟᱨᱡᱮᱱ ᱡᱚᱛᱚ ᱦᱚᱲ ᱜᱮᱵᱚᱱ ᱞᱟᱹᱭᱟ ᱥᱮ, ᱟᱢᱨᱮᱱ ᱡᱟᱦᱟᱸᱭ ᱜᱮᱵᱚᱱ ᱢᱮᱱᱟ ᱥᱟᱱᱛᱟᱲ ᱥᱚᱢᱟᱡᱽ ᱨᱮ, ᱟᱢ ᱫᱚᱭ ᱰᱟᱹᱱ ᱜᱮᱭᱟ, ᱮᱸᱜᱟᱛ ᱦᱮᱱᱟᱭ ᱛᱟᱭᱟ, ᱟᱯᱟᱛ ᱢᱮᱱᱟᱭ ᱛᱟᱭᱟ, ᱮᱸᱜᱟᱛ ᱟᱯᱟᱛ ᱫᱚ ᱡᱚᱛᱚ ᱫᱤᱱ ᱵᱟᱠᱚ ᱛᱟᱦᱮᱱᱟ, ᱠᱤᱱᱛᱩ ᱦᱤᱞᱤ ᱫᱟᱫᱟ ᱫᱚᱠᱚ ᱛᱟᱦᱮᱱ ᱜᱮᱭᱟ᱾ ᱢᱮᱛᱟ ᱠᱚ ᱠᱟᱹᱱᱟᱹᱧ, ᱜᱚᱞᱯᱷᱚᱭᱟᱵᱚᱱ ᱛᱚᱵᱮ᱾ ᱦᱮᱡ ᱟᱠᱟᱱᱟᱞᱤᱧ ᱟᱹᱞᱤᱧ ᱡᱚᱠᱷᱚᱱ, ᱟᱹᱞᱤᱧ ᱜᱮᱛᱚ ᱢᱟᱹᱞᱤᱠ ᱞᱮᱠᱟ ᱱᱤᱛᱚᱜ ᱫᱚ, ᱜᱚᱜᱚ ᱵᱟᱵᱟ ᱫᱚ ᱡᱚᱛᱚ ᱫᱤᱱ ᱫᱚ ᱵᱟᱠᱚ ᱫᱟᱲᱮᱭᱟᱜᱼᱟ᱾ ᱵᱟᱝ ᱜᱮᱠᱚ ᱟᱸᱡᱚᱢ ᱞᱮᱫᱟ, ᱮᱠᱫᱚᱢ ᱜᱤᱫᱤ ᱞᱮᱠᱟ ᱠᱚ ᱚᱨ ᱤᱫᱤ ᱠᱮᱫᱮᱭᱟ, ᱴᱮᱸᱜᱚᱡ ᱛᱟᱠᱚ, ᱥᱟᱵᱚᱞ ᱛᱟᱠᱚ, ᱡᱚᱛᱚ᱾ ᱡᱟᱦᱟᱸᱭ ᱜᱤᱫᱽᱨᱟᱹ, ᱡᱟᱦᱟᱸᱭ ᱦᱤᱨᱞᱟᱞ ᱴᱩᱰᱩ ᱠᱚᱨᱟᱭ ᱠᱚᱭ ᱩᱰᱩᱠ ᱠᱟᱫᱟ, ᱵᱤᱱᱴᱷᱤ ᱩᱰᱩᱠ ᱠᱟᱫᱟ, ᱠᱩᱥᱱᱤ ᱩᱰᱩᱠ ᱠᱟᱫᱟ, ᱢᱮᱱᱛᱟᱭ ᱠᱟᱱᱟᱭ ᱯᱚᱫᱚᱵᱤ ᱴᱩᱰᱩ, ᱢᱮᱱᱫᱟ, "ᱟᱢ ᱫᱚ ᱱᱚᱣᱟ ᱨᱮ ᱤᱧ ᱨᱮᱱ ᱜᱤᱫᱽᱨᱟᱹ ᱵᱷᱟᱹᱡᱤᱭᱮᱢ ᱟᱨ ᱡᱚᱢᱮ ᱢᱮ, ᱟᱢ ᱜᱮ ᱤᱧ ᱨᱮᱱ ᱜᱤᱫᱽᱨᱟᱹᱢ ᱡᱚᱢᱮ ᱠᱟᱱ ᱛᱤᱧᱟᱹ᱾" ᱤᱧ ᱫᱩᱧ ᱢᱮᱱᱫᱟ, ᱡᱩᱫᱤᱭ ᱡᱚᱢᱮ ᱠᱟᱱ ᱜᱮᱭᱟ, ᱛᱟᱦᱞᱮ ᱟᱢ ᱫᱚ, ᱡᱩᱫᱤᱭ ᱡᱚᱢ ᱟᱠᱟᱫᱮ ᱛᱟᱭ ᱜᱮᱭᱟ, ᱠᱤᱱᱛᱩ ᱛᱟᱦᱞᱮ ᱱᱤᱛᱚᱜ ᱢᱚᱲᱟ ᱫᱚ ᱩᱠᱩᱨᱤ ᱛᱟᱭ? ᱦᱤᱨᱞᱟᱞ ᱴᱩᱰᱩ ᱨᱮᱱ ᱜᱤᱫᱽᱨᱟᱹ ᱨᱮᱱ ᱢᱚᱲᱟ ᱫᱚ ᱫᱚᱨᱠᱟᱨ ᱥᱮ? ᱟᱞᱮ ᱫᱚ ᱫᱚᱥᱟᱨ ᱦᱤᱞᱳᱜ ᱞᱮ ᱠᱷᱚᱡᱚᱜ ᱠᱟᱱᱟ, ᱢᱮᱱᱫᱟᱹᱧ, ᱟᱢ ᱨᱮᱱ ᱡᱩᱫᱤᱭ ᱡᱚᱢ ᱟᱠᱟᱫᱮᱭᱟ, ᱟᱢ ᱡᱚᱢ ᱦᱚᱛᱮᱡ ᱛᱮᱜᱮ ᱥᱮᱢ ᱜᱚᱡ ᱟᱠᱟᱫᱮ ᱛᱤᱧᱟ, ᱠᱤᱱᱛᱩ ᱟᱢ ᱨᱮᱱ ᱢᱚᱲᱟ ᱫᱚ ᱩᱠᱩᱨᱤ? ᱯᱨᱚᱢᱟᱱ ᱫᱚ ᱚᱸᱰᱮ ᱛᱚ᱾ ᱛᱚᱵᱮ ᱠᱤᱱᱛᱩ ᱚᱱᱟ ᱫᱚ ᱩᱠᱩᱨᱮ ᱮᱢ ᱫᱟᱲᱮᱭᱟᱜ ᱠᱟᱱᱟ ᱟᱡ ᱫᱚ? ᱥᱩᱫᱷᱩ ᱤᱧ ᱨᱮᱱᱮ ᱠᱷᱚᱛᱤ ᱠᱟᱫᱮᱭᱟ, ᱩᱱᱤ ᱫᱚ ᱤᱱᱟᱹᱜᱮ᱾ ᱩᱱᱠᱩ ᱫᱚ ᱡᱮᱢᱚᱱ ᱚᱸᱰᱮ ᱠᱷᱚᱡ ᱫᱚ ᱡᱟᱦᱟᱸ ᱨᱮ ᱢᱮᱱᱟᱜ ᱠᱚ ᱩᱰᱩᱠ ᱜᱮ ᱵᱟᱠᱚ ᱫᱟᱲᱮᱭᱟᱜ ᱢᱟ᱾ ᱟᱨ ᱟᱵᱚ ᱥᱟᱱᱛᱟᱲ ᱦᱚᱯᱚᱱ ᱡᱟᱦᱟᱸᱭ ᱡᱩᱫᱤ ᱵᱷᱚᱵᱤᱥᱥᱚᱛ ᱨᱮ ᱪᱮᱥᱴᱟᱭᱟ ᱚᱱᱠᱟ ᱠᱟᱹᱢᱤ, ᱮᱢᱚᱱ ᱥᱟᱥᱛᱤ ᱠᱚ ᱧᱟᱢ ᱢᱟ, ᱡᱟᱛᱮ ᱠᱩᱲᱤ ᱵᱷᱟᱵᱽ ᱨᱮ ᱵᱷᱟᱵᱽᱱᱟᱜ ᱢᱟ ᱡᱮ ᱩᱱᱤ ᱦᱚᱲ ᱚᱱᱠᱟ ᱠᱟᱛᱮᱧ ᱠᱩᱴᱟᱹᱢ ᱜᱚᱡᱮᱭᱟ, ᱚᱱᱠᱟ ᱚᱵᱚᱥᱛᱟ ᱡᱮᱢᱚᱱ ᱦᱩᱭᱩᱜ ᱛᱟᱠᱚ ᱢᱟ ᱩᱱᱠᱩᱣᱟᱜ᱾ ᱤᱧ ᱫᱚ ᱚᱱᱟᱜᱤᱧ ᱪᱟᱹᱭᱟ, ᱡᱚᱛᱚ ᱦᱚᱲ ᱴᱷᱮᱱ, ᱟᱵᱚ ᱥᱟᱱᱛᱟᱲ ᱦᱚᱯᱚᱱ ᱥᱮᱫ ᱠᱷᱚᱡ ᱦᱚᱸ ᱥᱮ ᱡᱚᱛᱚ ᱡᱟᱹᱛᱤ ᱥᱮᱫ ᱠᱷᱚᱡ ᱜᱮ ᱡᱮᱢᱚᱱ ᱮᱠᱤ ᱥᱟᱯᱳᱨᱴ ᱜᱮ ᱧᱟᱢᱚᱜ ᱢᱟ᱾ ᱟᱵᱚ ᱫᱚ ᱤᱱᱟᱹᱜᱮ, ᱟᱞᱮ ᱫᱚ ᱤᱱᱟᱹ ᱜᱮᱞᱮ ᱪᱟᱹᱭᱟ᱾ ᱤᱧᱟᱹᱜ ᱚᱱᱛᱚᱨ ᱪᱮᱫ ᱞᱮᱠᱟ ᱞᱚᱜ ᱠᱟᱱᱟ, ᱤᱧ ᱜᱤᱧ ᱵᱩᱡᱽ ᱮᱫᱟ᱾ ᱤᱧ ᱫᱚ 9ᱴᱟ ᱥᱚᱢᱚᱭ ᱡᱟᱹᱯᱤᱫ ᱮᱫ ᱛᱟᱦᱮᱱ ᱡᱚᱠᱷᱚᱱ ᱠᱚ ᱦᱟᱹᱣᱪᱟᱹᱣ ᱠᱚ ᱜᱩᱞ ᱜᱚᱫ ᱠᱮᱫᱟ᱾ ᱟᱫᱚ ᱠᱚ ᱵᱟᱹᱧ ᱵᱮᱨᱮᱫ ᱮᱱᱟ, "ᱦᱳᱭ, ᱪᱮᱫ ᱪᱤᱠᱟᱹᱭᱮᱱᱟ, ᱪᱮᱫ ᱪᱤᱠᱟᱹᱭᱮᱱᱟ?" ᱟᱫᱚ ᱠᱚ ᱢᱮᱱᱫᱟ, "ᱱᱚᱝᱠᱟ ᱱᱚᱝᱠᱟ ᱠᱚ ᱜᱚᱡ ᱠᱮᱫᱮᱭᱟ ᱛᱟᱞᱟ ᱢᱟᱹᱭ᱾" ᱡᱮ ᱨᱤᱯᱳᱨᱴ ᱧᱟᱢ ᱠᱟᱛᱮ ᱥᱟᱶ ᱤᱧ ᱦᱮᱡ ᱟᱠᱟᱱᱟ᱾ ᱟᱨ ᱞᱟᱦᱟᱛᱮ ᱰᱟᱹᱱ ᱰᱟᱹᱱ ᱠᱚ ᱢᱮᱱ ᱞᱮᱫ ᱠᱷᱟᱱ ᱱᱚᱰᱮ ᱢᱤᱢᱟᱝᱥᱟ ᱦᱚᱴᱚ ᱞᱮᱫᱟ, ᱛᱮᱦᱮᱧ ᱠᱚ ᱡᱩᱫᱤ ᱱᱚᱣᱟ ᱠᱟᱛᱷᱟ ᱨᱟᱠᱟᱵᱟ, ᱛᱚᱵᱮ ᱵᱷᱟᱹᱞᱤ ᱫᱚ ᱵᱟᱝ ᱦᱩᱭᱩᱜᱼᱟ᱾ ᱚᱱᱟ ᱠᱟᱛᱮ ᱢᱚᱪᱟ ᱢᱚᱪᱟ ᱠᱟᱛᱮ ᱜᱮᱞᱮ ᱢᱤᱢᱟᱝᱥᱟ ᱦᱚᱴᱚ ᱞᱤᱫᱟᱹᱧ᱾ ᱠᱩᱠᱩᱢᱚᱱᱤ ᱢᱩᱨᱢᱩ᱾ ᱟᱪᱪᱷᱟ, ᱢᱟᱥᱮ ᱟᱢᱨᱮᱱ ᱡᱟᱦᱟᱸᱭ ᱵᱤᱴᱤ ᱜᱤᱫᱽᱨᱟᱹ ᱱᱤᱛᱚᱜ ᱫᱷᱟᱹᱨᱛᱤ ᱨᱮ ᱵᱟᱹᱱᱩᱭᱟ, ᱟᱢ ᱪᱮᱫ ᱮᱢ ᱢᱮᱱᱟ? ᱪᱮᱫ ᱞᱮᱠᱟ ᱢᱮᱢᱮᱱ ᱥᱟᱱᱟᱭᱮᱫ ᱢᱮᱭᱟ? ᱤᱧ ᱫᱚ ᱪᱮᱫ ᱞᱮᱠᱟᱧ ᱢᱮᱱᱟ, ᱤᱧ ᱨᱮᱱ ᱠᱩᱲᱤ ᱜᱤᱫᱽᱨᱟᱹ ᱫᱟᱭ ᱫᱟᱭ ᱫᱳᱥ ᱮᱫᱟ, ᱪᱮᱫᱟᱜ ᱵᱟᱠᱚ ᱞᱟᱹᱭ ᱟᱹᱫᱤᱧ, ᱪᱮᱫᱟᱜ ᱵᱟᱠᱚ ᱠᱷᱚᱵᱚᱨ ᱟᱹᱫᱤᱧᱟ, ᱪᱮᱫᱟᱜ ᱵᱟᱠᱚ ᱡᱤᱨᱢᱟᱹᱣ ᱟᱹᱫᱤᱧᱟ? ᱢᱟᱱᱮ ᱢᱚᱛᱮ ᱛᱮ ᱡᱤᱣᱤ ᱵᱤᱱᱟᱹ ᱫᱩᱥᱤ ᱨᱮ ᱪᱟᱜ ᱠᱚ ᱠᱷᱚᱛᱤ ᱠᱮᱫ ᱛᱟᱭᱟ? ᱤᱧ ᱫᱚ ᱞᱟᱹᱭ ᱫᱚᱨᱠᱟᱨ᱾ ᱦᱮᱸ? ᱪᱮᱫ ᱮ ᱫᱳᱥ ᱞᱮᱫ ᱛᱤᱧᱟᱹ? ᱜᱚ ᱵᱟᱵᱟ ᱡᱳᱨ ᱡᱳᱨ ᱨᱮ ᱢᱮᱱᱟᱜ ᱞᱤᱧᱟᱹ᱾ ᱤᱧ ᱨᱮᱱ ᱦᱚᱯᱚᱱ ᱠᱤᱢᱤᱱ ᱛᱟᱞᱟ ᱠᱷᱚᱡ ᱠᱚ ᱚᱨ ᱤᱫᱤ ᱠᱮᱫᱮ ᱛᱤᱧᱟᱹ᱾ ᱣᱟᱨᱤᱥ ᱛᱟᱦᱮᱸ ᱛᱩᱞᱩᱡ᱾ ᱤᱧ ᱫᱚ ᱪᱮᱫ ᱤᱧ ᱢᱮᱱᱫᱟ? ᱜᱚᱴᱟ ᱵᱟᱠᱷᱳᱞ ᱨᱮᱱ ᱡᱳᱴ ᱠᱟᱛᱮ ᱤᱧ ᱫᱚ ᱩᱱᱠᱩ ᱫᱚ ᱡᱟ ᱡᱤᱵᱚᱱ ᱡᱮᱢᱚᱱ ᱠᱚ ᱥᱮᱭᱟᱜ ᱢᱟ ᱜᱮ ᱠᱳᱨᱴ ᱨᱮᱜᱮ᱾ ᱱᱚᱰᱮ ᱫᱚ ᱴᱩᱰᱩ ᱵᱟᱠᱷᱳᱞ ᱫᱚ ᱟᱞᱚ ᱠᱚ ᱞᱮᱵᱮᱫ ᱫᱟᱲᱮᱭᱟᱜ ᱢᱟ᱾ ᱤᱧ ᱨᱮᱱ ᱦᱚᱯᱚᱱ ᱫᱚ ᱜᱚᱲᱚᱢ ᱠᱩᱲᱤ ᱛᱟᱹᱠᱤᱱ ᱠᱚ ᱥᱟᱯᱷᱟ ᱠᱮᱫ ᱠᱤᱱᱟᱹ᱾ ᱤᱧ ᱫᱚ ᱱᱚᱰᱮ ᱫᱚ ᱟᱞᱚ ᱜᱮᱠᱚ ᱦᱮᱡ ᱫᱟᱲᱮᱭᱟᱜ ᱢᱟ᱾ ᱛᱚ ᱡᱟᱦᱟᱸ ᱞᱮᱠᱟ ᱱᱚᱣᱟ ᱵᱷᱤᱰᱤᱭᱳ ᱯᱩᱨᱟᱹ ᱯᱮ ᱧᱮᱞ ᱠᱮᱜᱼᱟ, ᱟᱨ ᱱᱩᱭ ᱫᱚ ᱦᱟᱸᱜ ᱡᱟᱦᱟᱸ ᱞᱮᱠᱟ ᱵᱷᱤᱰᱤᱭᱳ ᱨᱮ ᱟᱡᱤᱡ ᱠᱩᱲᱤ ᱜᱤᱫᱽᱨᱟᱹ ᱥᱮ ᱩᱱᱤ ᱯᱟᱫᱚᱵᱤ ᱴᱩᱰᱩᱭᱤᱡ ᱟᱡ ᱱᱤᱡᱮᱨ ᱟᱭᱳ ᱛᱟᱭ ᱱᱟᱦᱟᱜ ᱡᱟᱦᱟᱸ ᱞᱮᱠᱟ ᱠᱤᱱ ᱞᱟᱹᱭ ᱦᱚᱪᱚᱭᱮᱜᱼᱟ, ᱜᱤᱫᱽᱨᱟᱹ ᱛᱟᱭ ᱡᱟᱦᱟᱸ ᱞᱮᱠᱟᱭ ᱞᱟᱹᱭ ᱦᱚᱪᱚᱭᱮᱜᱼᱟ, ᱠᱩᱲᱤ ᱜᱤᱫᱽᱨᱟᱹ ᱛᱟᱭ ᱱᱟᱦᱟᱜ, ᱡᱮ ᱵᱟᱝᱟ ᱥᱟᱵ ᱞᱟᱫᱮ ᱛᱟᱦᱮᱱᱮ, ᱚᱸᱰᱮ ᱠᱷᱚᱱ ᱠᱚ ᱜᱚᱦᱚᱲ ᱩᱰᱩᱠ ᱠᱮᱫᱮ ᱛᱮ ᱠᱚ ᱠᱩᱴᱟᱹᱢ ᱠᱮᱫᱮᱭᱟ᱾ ᱟᱨ ᱠᱩᱴᱟᱹᱢ ᱦᱚᱸ ᱱᱚᱝᱠᱟ ᱠᱩᱴᱟᱹᱢ, ᱡᱟᱦᱟᱸ ᱞᱮᱠᱟ ᱫᱚ ᱯᱨᱚᱛᱷᱚᱢ ᱨᱮ ᱢᱤᱫᱴᱤᱡ ᱠᱞᱤᱯ ᱯᱮ ᱧᱮᱞ ᱞᱮᱜᱼᱟ ᱡᱮ ᱵᱟᱝᱟ ᱥᱤᱢ ᱥᱩᱠᱨᱤ ᱞᱮᱠᱟ ᱢᱟᱱᱮ ᱛᱷᱟᱜᱟᱞ ᱛᱷᱟᱜᱟᱞ ᱠᱚ ᱠᱩᱴᱟᱹᱢ ᱠᱮᱫᱮᱭᱟ, ᱢᱮᱫ ᱠᱚᱠᱚ ᱩᱰᱩᱠ ᱩᱛᱟᱹᱨ ᱞᱮᱫ ᱛᱟᱭᱟ᱾ ᱟᱨ ᱱᱚᱣᱟ ᱫᱚ ᱪᱮᱫ ᱠᱷᱟᱹᱛᱤᱨ ᱦᱩᱭᱱᱟ? ᱡᱟᱦᱟᱸᱭ ᱫᱚ ᱢᱤᱫᱴᱤᱡ ᱟᱠᱚ ᱚᱲᱟᱜ ᱥᱩᱨ ᱨᱤᱱᱤᱡ ᱜᱮ ᱢᱤᱫᱴᱤᱡ ᱠᱩᱲᱤ ᱜᱤᱫᱽᱨᱟᱹ ᱧᱤᱫᱟᱹ ᱵᱟᱦᱨᱮ ᱥᱮᱱᱮ ᱩᱰᱩᱠ ᱞᱮᱱ ᱛᱟᱦᱮᱸᱫ, ᱩᱱᱤ ᱧᱮᱞ ᱧᱟᱢ ᱠᱮᱫᱮᱭᱟᱭ ᱪᱮᱛᱟᱱ ᱦᱟᱸᱜ, ᱟᱡᱟᱜ ᱞᱟᱹᱭ ᱱᱟᱦᱟᱜ ᱡᱟᱦᱟᱸ ᱞᱮᱠᱟ ᱱᱚᱣᱟ ᱵᱷᱤᱰᱤᱭᱳ ᱨᱮᱠᱚ ᱞᱟᱹᱭ ᱦᱚᱪᱚᱭᱮᱫᱼᱟ ᱟᱠᱚ ᱚᱲᱟᱜ ᱦᱚᱲ, ᱡᱮ ᱵᱟᱝᱟ ᱩᱱᱤ ᱧᱮᱞ ᱧᱟᱢ ᱠᱮᱫᱮᱭᱟ ᱟᱨ ᱩᱱᱤ ᱧᱮᱞᱛᱮ ᱵᱚᱛᱚᱨ ᱮᱱᱟᱭ᱾ ᱟᱫᱚ ᱩᱱᱤ ᱫᱚ ᱛᱤᱱᱟᱹᱜ ᱢᱟᱨᱟᱝ ᱠᱩᱲᱤ ᱜᱤᱫᱽᱨᱟᱹ ᱠᱟᱱᱟᱭ, ᱛᱤᱱᱟᱹᱜ ᱢᱟᱨᱟᱝ ᱠᱩᱲᱤ ᱜᱤᱫᱽᱨᱟᱹ ᱵᱟᱝ ᱠᱟᱱᱟᱭ, ᱚᱱᱟ ᱫᱚ ᱵᱟᱹᱧ ᱵᱟᱲᱟᱭᱟ᱾ ᱟᱫᱚ ᱢᱤᱢᱤᱫ ᱫᱷᱟᱣ ᱫᱚ ᱱᱚᱝᱠᱟ ᱦᱚᱸ ᱦᱩᱭ ᱜᱚᱫᱚᱜ ᱜᱮᱭᱟ ᱡᱮ ᱵᱟᱝᱟ ᱦᱚᱲ ᱢᱤᱢᱤᱫ ᱫᱷᱟᱣ ᱵᱷᱮᱣᱱᱟ ᱜᱚᱫᱚᱜ ᱜᱮᱭᱟ, ᱵᱟᱢ ᱴᱷᱤᱠᱟᱹ ᱫᱟᱲᱮᱭᱟᱜᱼᱟ, ᱥᱮ ᱡᱟᱦᱟᱸᱭ ᱧᱮᱞ ᱛᱮᱦᱚᱸ, ᱥᱮ ᱢᱤᱢᱤᱫᱴᱟᱹᱜ ᱫᱚ ᱫᱟᱨᱮ ᱩᱢᱩᱞ ᱧᱮᱞ ᱛᱮᱦᱚᱸᱢ ᱵᱚᱛᱚᱨᱚᱜ ᱜᱮᱭᱟ, ᱱᱚᱣᱟ ᱦᱚᱸ ᱦᱩᱭ ᱫᱟᱲᱮᱭᱟᱜᱼᱟ᱾ ᱟᱨ ᱡᱟᱦᱟᱸ ᱞᱮᱠᱟ ᱰᱟᱹᱱ ᱵᱷᱩᱛ ᱨᱮᱱᱟᱜ ᱠᱟᱛᱷᱟ ᱠᱟᱱᱟ ᱱᱟᱦᱟᱜ, ᱰᱟᱹᱱ ᱵᱷᱩᱛ ᱫᱚ ᱟᱹᱰᱤᱜᱟᱱ ᱦᱚᱲ ᱠᱚ ᱯᱟᱹᱛᱭᱟᱹᱜᱼᱟ ᱟᱵᱚ ᱥᱟᱱᱛᱟᱲ ᱥᱚᱢᱟᱡᱽ ᱨᱮ᱾ ᱟᱨ ᱟᱹᱰᱤᱜᱟᱱ ᱡᱟᱭᱜᱟ ᱨᱮ ᱱᱚᱝᱠᱟ ᱰᱟᱹᱱ ᱵᱷᱩᱛ ᱠᱚ ᱧᱟᱢ ᱟᱠᱟᱱ ᱜᱮᱭᱟ᱾ ᱡᱚᱵᱠᱤ ᱤᱧᱟᱹᱜ ᱠᱷᱩᱫᱟᱜ ᱮᱠᱥᱯᱤᱨᱤᱭᱮᱱᱥ ᱤᱧ ᱞᱟᱹᱭᱟ, ᱰᱟᱹᱱ ᱵᱷᱩᱛ ᱫᱚ ᱤᱧ ᱫᱚ ᱵᱟᱹᱧ ᱯᱟᱹᱛᱭᱟᱹᱣ ᱟᱠᱚᱣᱟ ᱯᱟᱹᱛᱭᱟᱹᱣ ᱫᱚ᱾ ᱛᱚ ᱱᱤᱭᱟᱹ ᱫᱩᱧ ᱞᱟᱹᱭᱟ ᱡᱮ ᱵᱟᱝᱟ ᱤᱧ ᱦᱚᱸ ᱵᱟᱨ ᱫᱷᱟᱣ ᱰᱟᱹᱱ ᱫᱩᱧ ᱧᱟᱢ ᱠᱟᱣᱱᱟ, ᱚᱱᱟ ᱵᱟᱥᱛᱚᱵᱤᱠ ᱠᱟᱛᱷᱟ ᱠᱟᱱᱟ᱾ ᱵᱟᱨ ᱫᱷᱟᱣ ᱤᱧ ᱧᱟᱢ ᱠᱟᱣᱱᱟ, ᱢᱤᱫ ᱫᱷᱟᱣ ᱫᱚ ᱮᱠᱞᱟ ᱜᱤᱧ ᱛᱟᱦᱮᱸ ᱠᱟᱱᱟ, ᱢᱤᱫ ᱫᱷᱟᱣ ᱫᱚ ᱟᱞᱮ ᱟᱹᱛᱩ ᱨᱤᱱᱤᱡ ᱢᱤᱫᱴᱤᱡ ᱜᱟᱛᱮ ᱠᱚᱲᱟ ᱛᱟᱹᱞᱤᱧ ᱞᱤᱧ ᱛᱟᱦᱮᱸ ᱠᱟᱱᱟ᱾ ᱟᱫᱚ ᱱᱚᱣᱟ ᱵᱟᱵᱚᱫ ᱛᱮ ᱡᱟᱦᱟᱸ ᱞᱮᱠᱟ ᱫᱚ ᱦᱟᱸᱜ ᱟᱹᱰᱤᱜᱟᱱ ᱡᱟᱭᱜᱟ ᱨᱮ ᱟᱵᱚ ᱥᱟᱱᱛᱟᱲ ᱫᱚ ᱵᱚᱱ ᱨᱩᱣᱟᱹ ᱦᱟᱹᱥᱩ ᱧᱚᱜ ᱞᱮᱱᱠᱷᱟᱱ ᱜᱮ ᱚᱡᱷᱟ ᱴᱷᱮᱱ ᱵᱚᱱ ᱪᱟᱞᱟᱜᱼᱟ, ᱢᱟᱲᱟᱝ ᱚᱡᱷᱟ ᱴᱷᱮᱱ ᱵᱚᱱ ᱪᱟᱞᱟᱜᱼᱟ᱾ ᱟᱨ ᱯᱨᱟᱭ ᱫᱷᱟᱨᱟ ᱚᱡᱷᱟ ᱜᱮ ᱱᱚᱣᱟ ᱫᱚᱯᱮ ᱵᱟᱲᱟᱭᱟ, ᱰᱟᱹᱱ ᱵᱷᱩᱛ ᱜᱮᱠᱚ ᱧᱟᱢ ᱠᱚᱣᱟ᱾ ᱟᱨ ᱛᱮᱦᱮᱧ ᱫᱷᱟᱹᱵᱤᱡ ᱛᱮ ᱢᱤᱫᱴᱤᱡ ᱜᱟᱱ ᱚᱡᱷᱟ ᱫᱚ ᱵᱟᱯᱮ ᱟᱸᱡᱚᱢ ᱟᱠᱟᱫ ᱠᱚᱣᱟ, ᱥᱮ ᱢᱤᱫᱴᱤᱡ ᱵᱟᱨᱭᱟ ᱜᱮ ᱡᱩᱫᱤ ᱚᱱᱠᱟᱱ ᱚᱡᱷᱟ ᱢᱮᱱᱟᱜ ᱟᱠᱟᱫ ᱠᱚ ᱠᱷᱟᱱ ᱫᱚ, ᱡᱮ ᱵᱟᱝᱟ ᱵᱟᱹᱵᱩ ᱥᱮ ᱡᱟᱦᱟᱸ ᱛᱤᱱᱟᱹᱜ ᱜᱮ ᱦᱟᱸᱜ ᱚᱲᱟᱜ ᱦᱚᱲ ᱛᱮ ᱱᱚᱝᱠᱟ ᱫᱚ ᱵᱟᱠᱚ ᱞᱟᱹᱭ ᱟᱠᱚᱣᱟ ᱛᱤᱥ ᱦᱚᱸ ᱡᱮ ᱵᱟᱝᱟ ᱡᱮ ᱨᱩᱣᱟᱹ ᱦᱟᱹᱥᱩ ᱢᱟᱯᱮ ᱨᱩᱣᱟᱹ ᱦᱟᱹᱥᱩᱜ ᱠᱟᱱ ᱜᱮᱭᱟ, ᱛᱚ ᱱᱚᱣᱟ ᱢᱟ ᱚᱲᱟᱜ ᱠᱚᱨᱮᱱᱟᱜ ᱢᱟᱯᱮ ᱠᱟᱹᱢᱤ ᱦᱚᱪᱚ ᱠᱮᱜᱼᱟ, ᱥᱮ ᱰᱟᱹᱱ ᱵᱷᱩᱛ ᱠᱚᱨᱮᱱᱟᱜ ᱢᱟ ᱤᱧᱤᱧ ᱠᱟᱹᱢᱤ ᱠᱮᱜᱼᱟ ᱚᱱᱟ ᱵᱟᱵᱚᱫ ᱛᱮ, ᱛᱚ ᱟᱯᱮ ᱫᱚ ᱤᱧ ᱵᱟᱫ ᱠᱟᱛᱮ ᱰᱟᱠᱛᱚᱨ ᱴᱷᱮᱱ ᱦᱚᱸ ᱠᱟᱹᱴᱤᱡ ᱧᱮᱞ ᱧᱚᱜ ᱦᱚᱪᱚᱜ ᱯᱮ᱾ ᱱᱚᱝᱠᱟ ᱫᱚ ᱛᱮᱦᱮᱧ ᱫᱷᱟᱹᱵᱤᱡ ᱛᱮ ᱢᱤᱫᱴᱤᱡ ᱜᱟᱱ ᱦᱚᱸ ᱚᱡᱷᱟ ᱟᱹᱣᱨᱤ ᱠᱚ ᱞᱟᱹᱭᱟ᱾ ᱱᱚᱝᱠᱟ ᱠᱚ ᱞᱟᱹᱭᱟ ᱩᱱᱠᱩ ᱚᱡᱷᱟ ᱫᱚ, ᱟᱯᱮ ᱚᱲᱟᱜ ᱥᱩᱨ ᱨᱤᱱ ᱜᱮ, ᱥᱮ ᱱᱚᱣᱟ ᱯᱟᱥᱴᱟ ᱚᱲᱟᱜ ᱨᱤᱱ, ᱥᱮ ᱚᱱᱛᱮ ᱨᱤᱱ, ᱥᱮ ᱟᱯᱮ ᱚᱲᱟᱜ ᱦᱚᱲ ᱜᱮᱠᱚ ᱱᱚᱝᱠᱟᱭᱮᱫ ᱯᱮᱭᱟ᱾ ᱯᱨᱚᱛᱮᱠ ᱚᱡᱷᱟ ᱱᱚᱜᱼᱚ ᱱᱟ ᱥᱴᱮᱴᱢᱮᱱᱴ ᱯᱮ ᱟᱸᱡᱚᱢ ᱟᱠᱟᱫᱼᱟ᱾ ᱢᱤᱫᱴᱤᱡ ᱜᱟᱱ ᱚᱡᱷᱟ ᱦᱚᱸ ᱱᱚᱝᱠᱟ ᱫᱚ ᱵᱟᱹᱱᱩᱜ ᱟᱠᱟᱫ ᱠᱚᱣᱟ ᱡᱮ ᱠᱚ ᱞᱟᱹᱭᱟ ᱡᱮ ᱵᱟᱝᱟ ᱵᱟᱹᱵᱩ, ᱵᱟᱝᱟ ᱠᱚ ᱢᱮᱱ ᱟᱠᱟᱫ ᱛᱮᱦᱮᱧ ᱫᱷᱟᱹᱵᱤᱡ ᱛᱮ ᱵᱚᱸᱜᱟ ᱵᱩᱨᱩ ᱢᱟᱵᱚᱱ ᱴᱷᱤᱠ ᱠᱮᱫ ᱠᱚᱣᱟ, ᱥᱮ ᱚᱲᱟᱜ ᱫᱩᱣᱟᱹᱨ ᱢᱟᱵᱚᱱ ᱴᱷᱤᱠ ᱠᱮᱫᱼᱟ, ᱥᱟᱶᱛᱮ ᱟᱯᱮ ᱫᱚ ᱢᱟᱱᱮ ᱠᱟᱹᱴᱤᱡ ᱰᱟᱠᱛᱚᱨ ᱴᱷᱮᱱ ᱦᱚᱸ ᱧᱮᱞ ᱧᱚᱜ ᱦᱚᱪᱚᱜ ᱯᱮ, ᱛᱚᱵᱮᱱᱟ ᱠᱟᱹᱴᱤᱡ ᱯᱟᱞᱮᱱ ᱯᱮ ᱥᱩᱫᱷᱨᱟᱹᱜᱼᱟ ᱥᱮ ᱱᱩᱭᱟᱜ ᱨᱩᱣᱟᱹ ᱦᱟᱹᱥᱩ ᱵᱮᱥ ᱫᱟᱲᱮᱭᱟᱜᱼᱟ᱾ ᱱᱚᱝᱠᱟ ᱫᱚ ᱛᱮᱦᱮᱧ ᱫᱷᱟᱹᱵᱤᱡ ᱛᱮ ᱥᱴᱮᱴᱢᱮᱱᱴ ᱟᱹᱣᱨᱤ ᱯᱮ ᱟᱸᱡᱚᱢᱟ᱾ ᱟᱨ ᱢᱤᱫᱴᱤᱡ ᱠᱩᱠᱞᱤ ᱛᱟᱦᱮᱱ ᱠᱟᱱᱟ ᱟᱯᱮ ᱴᱷᱮᱱ, ᱡᱟᱦᱟᱸᱭ ᱫᱚ ᱡᱟᱦᱟᱸ ᱞᱮᱠᱟ ᱤᱧᱤᱧ ᱞᱟᱹᱭ ᱠᱮᱜᱼᱟ, ᱰᱟᱹᱱ ᱵᱷᱩᱛ ᱫᱚ ᱤᱧ ᱦᱚᱸ ᱵᱟᱹᱧ ᱯᱟᱹᱛᱭᱟᱹᱣ ᱟᱠᱚᱣᱟ, ᱟᱨ ᱡᱚᱵᱠᱤ ᱤᱧ ᱧᱮᱞ ᱩᱛᱟᱹᱨ ᱠᱟᱣᱱᱟᱹᱧ᱾ ᱱᱚᱝᱠᱟ ᱜᱮ ᱟᱹᱰᱤ ᱦᱚᱲᱟᱜ ᱞᱟᱭᱤᱯᱷ ᱨᱮ ᱢᱤᱫᱴᱤᱡ ᱮᱠᱥᱯᱤᱨᱤᱭᱮᱱᱥ ᱦᱩᱭ ᱠᱟᱱᱟ ᱡᱮ ᱵᱟᱝᱟ ᱧᱮᱞ ᱠᱟᱣᱱᱟ ᱠᱚ ᱥᱮ ᱟᱠᱚ ᱟᱠᱚ ᱛᱮᱫ ᱠᱚ ᱴᱷᱤᱠᱟᱹ ᱟᱠᱟᱫ ᱠᱚᱣᱟ᱾ ᱟᱫᱚ ᱮᱱᱛᱮ ᱨᱮᱦᱚᱸ ᱢᱤᱫᱴᱤᱡ ᱠᱩᱠᱞᱤ ᱫᱚᱦᱚ ᱥᱟᱱᱟᱧᱟ ᱡᱮ ᱵᱟᱝᱟ ᱛᱮᱦᱮᱧᱟᱜ ᱰᱮᱴ ᱨᱮ ᱡᱮ ᱵᱟᱝᱟ ᱟᱵᱚ ᱰᱟᱹᱱ ᱵᱷᱩᱛ ᱜᱮ ᱡᱚᱛᱚᱱᱟᱜ ᱡᱤᱱᱤᱥ ᱨᱮᱵᱚᱱ ᱧᱟᱢᱮᱫ ᱠᱚᱣᱟ, ᱟᱨ ᱱᱚᱜᱼᱚ ᱱᱚᱝᱠᱟ ᱵᱤᱱᱟᱹ ᱯᱨᱚᱢᱟᱱ ᱛᱮ ᱡᱩᱫᱤ ᱵᱚᱱ ᱠᱩᱴᱟᱹᱢ ᱜᱚᱡᱮᱭᱟ ᱢᱤᱫᱴᱤᱡ ᱦᱚᱲ, ᱛᱟᱦᱚᱞᱮ ᱱᱚᱣᱟ ᱢᱟ ᱩᱪᱤᱛ ᱵᱟᱝ ᱠᱟᱱᱟ᱾ ᱟᱨ ᱡᱟᱦᱟᱸ ᱛᱤᱱᱟᱹᱜ ᱡᱟᱭᱜᱟ ᱨᱮᱜᱮ ᱛᱮᱦᱮᱧ ᱫᱷᱟᱹᱵᱤᱡ ᱠᱚ ᱡᱟᱣᱨᱟ ᱟᱠᱟᱱ ᱨᱮᱦᱚᱸ, ᱛᱚ ᱚᱱᱟ ᱫᱚ ᱟᱹᱣᱨᱤ ᱠᱚ ᱢᱮᱱᱟ ᱡᱮ ᱵᱟᱝᱟ ᱱᱩᱭ ᱩᱛᱟᱹᱨ ᱠᱟᱱᱟᱭ, ᱚᱸᱰᱮᱧ ᱧᱮᱞ ᱞᱮᱫᱮᱭᱟ, ᱥᱮ ᱱᱚᱝᱠᱟᱧ ᱠᱟᱱ ᱛᱟᱦᱮᱱᱮ, ᱡᱚᱢᱤᱧ ᱠᱟᱱ ᱛᱟᱦᱮᱱᱮ, ᱦᱟᱹᱲᱩᱵ ᱞᱮᱫᱤᱧᱟᱭ᱾ ᱟᱹᱰᱤ ᱠᱚᱢ ᱜᱷᱚᱴᱚᱱᱟ ᱱᱚᱝᱠᱟ ᱦᱩᱭᱩᱜᱼᱟ᱾ ᱟᱫᱚ ᱱᱚᱣᱟ ᱡᱟᱦᱟᱸ ᱛᱤᱱᱟᱹᱜ ᱱᱟᱦᱟᱜ ᱯᱮ ᱧᱮᱞ ᱠᱮᱜᱼᱟ ᱡᱮ ᱵᱟᱝᱟ ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱮᱱᱟ ᱱᱚᱣᱟ ᱱᱟᱦᱟᱜ ᱪᱟᱯᱚᱲᱤ ᱟᱹᱛᱩ ᱨᱮᱱᱟᱜ ᱱᱟᱦᱟᱜ ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱮᱱᱟ, ᱟᱫᱚ ᱱᱚᱣᱟ ᱵᱟᱵᱚᱫ ᱛᱮ ᱟᱯᱮ ᱱᱤᱦᱟᱹᱛᱤ ᱨᱟᱭ ᱯᱮ ᱫᱚᱦᱚᱭᱟ, ᱠᱚᱢᱮᱱᱴ ᱟᱯᱮ ᱱᱤᱦᱟᱹᱛᱤ᱾ ᱛᱚ ᱪᱚᱞᱚ ᱛᱮ ᱟᱯᱮᱭᱟᱜ ᱨᱟᱭ ᱱᱤᱦᱟᱹᱛᱤ ᱯᱮ ᱫᱚᱦᱚᱭᱟ ᱠᱚᱢᱮᱱᱴ ᱨᱮ᱾ ᱟᱨ ᱛᱟᱦᱚᱞᱮ ᱱᱚᱣᱟ ᱨᱮᱫᱚ ᱱᱤᱝᱠᱟᱹ ᱜᱮ, ᱟᱨ ᱱᱚᱝᱠᱟ ᱜᱮᱵᱚᱱ ᱧᱟᱯᱟᱢᱟ ᱟᱵᱚ ᱱᱮᱠᱥᱴ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱨᱟᱡᱮᱱ ᱢᱟᱱᱰᱤ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱵ ᱰᱤᱵᱷᱤᱡᱚᱱ ᱨᱮᱱ ᱥᱚᱵᱷᱟᱯᱚᱛᱤ ᱞᱮᱠᱟᱛᱮᱞᱤᱧ ᱠᱟᱹᱢᱤ ᱠᱟᱱᱟ᱾ ᱟᱹᱛᱩ ᱫᱚ ᱛᱟᱹᱞᱤᱧ ᱫᱤᱜᱽᱱᱚᱜᱚᱨ, ᱛᱷᱟᱱᱟ ᱨᱚᱜᱷᱩᱱᱟᱛᱷᱯᱩᱨ, ᱰᱤᱥᱴᱨᱤᱠᱴ ᱯᱩᱨᱩᱞᱤᱭᱟᱹ᱾ ᱡᱟᱦᱟᱸ ᱫᱟᱭᱤᱛᱛᱚ ᱥᱚᱝᱜᱚᱴᱷᱚᱱ ᱠᱚ ᱮᱢ ᱠᱟᱜ ᱞᱤᱧᱟ, ᱚᱱᱟ ᱥᱚᱝᱜᱚᱴᱷᱚᱱ ᱟᱹᱞᱤᱧᱟᱜ ᱮᱨᱤᱭᱟ ᱟᱣᱛᱟ ᱨᱮᱜᱮ ᱯᱟᱲᱟᱜ ᱠᱟᱱᱟ᱾ ᱯᱟᱲᱟ ᱛᱷᱟᱱᱟ, ᱟᱱᱟᱲᱟ ᱯᱷᱟᱹᱲᱤ ᱨᱮᱭᱟᱜ ᱪᱟᱯᱚᱲᱤ ᱟᱹᱛᱩ᱾ ᱦᱳᱭ, ᱟᱫᱚ ᱢᱟᱥᱮ ᱛᱮᱦᱮᱧ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱ ᱫᱚ, ᱟᱫᱚ ᱱᱚᱣᱟ ᱤᱫᱤ ᱠᱟᱛᱮᱫ ᱟᱵᱮᱱ ᱪᱮᱫ ᱵᱮᱱ ᱢᱮᱱᱟ? ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱰᱤ ᱞᱟᱦᱟ ᱠᱷᱚᱱ ᱜᱮ, ᱢᱟᱲᱟᱝ ᱠᱷᱚᱱ ᱜᱮ ᱱᱚᱜᱼᱚᱭ ᱥᱚᱢᱟᱡᱽ ᱨᱮᱭᱟᱜ ᱥᱩᱫᱷᱟᱹᱨ ᱨᱮᱭᱟᱜ ᱠᱟᱹᱢᱤ ᱠᱟᱱᱟ, ᱡᱮ ᱱᱚᱜᱼᱚᱭ ᱟᱵᱚᱣᱟᱜ ᱥᱚᱢᱟᱡᱽ ᱨᱮ ᱡᱟᱦᱟᱸ ᱠᱚ ᱵᱟᱹᱲᱤᱡ ᱡᱤᱱᱤᱥ, ᱠᱩᱯᱨᱚᱛᱷᱟ ᱢᱮᱱᱟᱜᱼᱟ, ᱚᱱᱟ ᱠᱚᱵᱚ ᱥᱟᱦᱟᱭᱟ᱾ ᱫᱤᱱᱟᱹᱢ ᱜᱮ ᱛᱮᱦᱮᱧ ᱟᱹᱰᱤ ᱫᱤᱱ ᱠᱷᱚᱱ ᱜᱮ ᱰᱟᱹᱱ ᱢᱮᱱᱛᱮ ᱟᱵᱚᱨᱮᱱ ᱦᱚᱲ ᱠᱚ, ᱟᱵᱚᱨᱮᱱ ᱛᱤᱨᱞᱟᱹ ᱠᱚ ᱜᱚᱡᱮᱫ ᱠᱚᱣᱟ, ᱟᱹᱰᱤ ᱡᱟᱭᱜᱟ ᱨᱮ ᱧᱮᱞᱚᱜ ᱠᱟᱱ ᱛᱟᱦᱮᱱᱟ, ᱧᱮᱞᱚᱜ ᱠᱟᱱ ᱜᱮᱭᱟ᱾ ᱠᱚᱢ ᱧᱚᱜ ᱠᱟᱱ ᱨᱮᱦᱚᱸ ᱱᱚᱜᱼᱚᱭ ᱟᱨᱚ ᱦᱟᱞᱮ ᱜᱮ 20 ᱛᱟᱹᱨᱤᱠᱷ ᱦᱤᱞᱳᱜ ᱦᱩᱭᱮᱱᱟ᱾ ᱚᱱᱟᱛᱮ ᱦᱚᱞᱟ ᱧᱤᱫᱟᱹ 2 ᱵᱟᱡᱟ ᱚᱠᱛᱮ ᱤᱧ ᱯᱨᱚᱛᱤᱫᱤᱱ ᱧᱤᱫᱟᱹ ᱠᱷᱚᱵᱚᱨᱤᱧ ᱟᱯ ᱴᱩ ᱰᱮᱴ ᱤᱧ ᱧᱮᱞ ᱛᱟᱦᱮᱱᱟ᱾ 2 ᱵᱟᱡᱟ ᱚᱠᱛᱮ ᱤᱧ ᱠᱷᱚᱵᱚᱨᱤᱧ ᱧᱟᱢ ᱠᱮᱫᱟ ᱪᱟᱯᱚᱲᱤ ᱟᱹᱛᱩ ᱨᱮᱭᱟᱜ ᱰᱟᱹᱱ ᱢᱮᱱᱛᱮ ᱢᱤᱫ ᱦᱚᱲ ᱠᱚ ᱠᱩᱴᱟᱹᱢ ᱜᱚᱡ ᱠᱮᱫᱮᱭᱟ᱾ ᱚᱵᱟᱠ, ᱩᱱᱟᱹᱜ ᱞᱮ ᱢᱤᱴᱤᱝ ᱢᱤᱪᱷᱤᱞ ᱞᱮᱜᱼᱟ ᱞᱮ, ᱛᱷᱟᱱᱟ ᱯᱨᱚᱥᱟᱥᱚᱱ ᱠᱚ ᱢᱮᱱᱟᱜ ᱠᱚᱣᱟ, ᱟᱹᱛᱩ ᱟᱹᱛᱩ ᱞᱮ ᱢᱮᱛᱟ ᱠᱚ ᱠᱟᱱᱟ, ᱱᱚᱣᱟ ᱱᱤᱭᱟᱹ ᱥᱚᱪᱮᱛᱚᱱ ᱜᱟᱞᱢᱟᱨᱟᱣ ᱠᱚ ᱫᱚᱦᱚ ᱦᱩᱭᱩᱜ ᱠᱟᱱᱟ᱾ ᱮᱱᱛᱮ ᱨᱮᱦᱚᱸ ᱱᱤᱛᱚᱜ ᱟᱵᱚ ᱟᱹᱫᱤᱵᱟᱹᱥᱤ ᱠᱚ ᱪᱮᱫᱟᱜ ᱵᱟᱠᱚ ᱵᱩᱡᱽ ᱫᱟ? ᱱᱚᱣᱟ ᱠᱚ ᱤᱫᱤ ᱠᱟᱛᱮ ᱜᱮ ᱦᱚᱞᱟ ᱠᱷᱚᱵᱚᱨ ᱠᱟᱜᱚᱡᱽ ᱧᱮᱞ ᱠᱟᱛᱮ ᱜᱮ ᱥᱮᱛᱟᱜ ᱵᱮᱲᱟ ᱥᱟᱶᱛᱟ ᱮᱵᱷᱮᱱ ᱯᱷᱳᱱ ᱟᱫᱮᱭᱟ ᱡᱮ, "ᱜᱚᱢᱠᱮ, ᱪᱟᱯᱚᱲᱤ ᱯᱟᱲᱟ ᱛᱷᱟᱱᱟ ᱨᱮᱭᱟᱜ ᱟᱱᱟᱲᱟ ᱯᱷᱟᱹᱲᱤ ᱨᱮᱭᱟᱜ ᱪᱟᱯᱚᱲᱤ ᱟᱹᱛᱩ ᱨᱮ ᱱᱤᱝᱠᱟᱱᱟᱜ ᱜᱷᱚᱴᱚᱱᱟ ᱜᱷᱚᱴᱟᱣ ᱠᱟᱱᱟ, ᱫᱮᱞᱟ ᱱᱟᱥᱮᱱᱟᱜ ᱟᱵᱮᱱ ᱦᱚᱸ ᱦᱤᱡᱩᱜ ᱵᱮᱱ, ᱟᱨ ᱟᱹᱞᱤᱧ ᱦᱚᱸ ᱠᱷᱚᱵᱚᱨ ᱞᱤᱧ ᱟᱸᱡᱚᱢ ᱟᱠᱟᱫᱟ, ᱟᱹᱞᱤᱧ ᱥᱚᱝᱜᱚᱴᱷᱚᱱ ᱠᱚ ᱵᱟᱝᱞᱤᱧ ᱵᱟᱲᱟᱭ ᱦᱚᱪᱚ ᱟᱠᱟᱫ ᱠᱚᱣᱟ, ᱵᱟᱞᱮ ᱜᱚᱞᱯᱷᱚ ᱟᱠᱟᱫᱟ᱾ ᱮᱱᱛᱮ ᱨᱮᱦᱚᱸ ᱱᱚᱣᱟ ᱠᱚ, ᱱᱚᱣᱟ ᱨᱮᱭᱟᱜ ᱞᱤᱧ ᱠᱟᱹᱢᱤ ᱠᱟᱱᱟ, ᱡᱮᱦᱮᱛᱩ ᱟᱹᱞᱤᱧ ᱛᱷᱤᱨ ᱵᱟᱹᱞᱤᱧ ᱛᱟᱦᱮᱸ ᱫᱟᱲᱮᱭᱟᱫᱟ, ᱟᱹᱞᱤᱧ ᱦᱮᱡ ᱮᱱᱟᱞᱤᱧ, ᱟᱹᱞᱤᱧ ᱞᱤᱧ ᱢᱮᱱᱫᱟ ᱯᱤᱲᱤᱛ ᱯᱚᱨᱤᱵᱟᱨ ᱥᱚᱸᱜᱮ ᱞᱤᱧ ᱧᱟᱯᱟᱢ ᱢᱟ, ᱟᱨ ᱠᱷᱳᱡᱽ ᱠᱷᱚᱵᱚᱨ ᱪᱤᱠᱟᱹᱛᱮ ᱪᱮᱫ ᱦᱩᱭᱮᱱ ᱛᱮ, ᱪᱮᱫᱟᱜ ᱱᱚᱣᱟ ᱦᱩᱭᱩᱜ ᱠᱟᱱᱟ, ᱚᱱᱟ ᱦᱚᱛᱮᱡ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱥᱩᱫᱷᱟᱹᱨ ᱨᱮᱭᱟᱜ, ᱛᱮᱦᱮᱧ ᱟᱹᱛᱩ ᱚᱲᱟᱜ ᱵᱚᱱ ᱥᱩᱫᱷᱟᱹᱨ ᱞᱮᱠᱷᱟᱱ, ᱥᱚᱢᱟᱡᱽ ᱵᱚᱱ ᱥᱩᱫᱷᱟᱹᱨ ᱞᱮᱠᱷᱟᱱ, ᱟᱵᱚ ᱱᱚᱜᱼᱚᱭ ᱱᱚᱝᱠᱟ ᱜᱚᱡ ᱜᱚᱯᱚᱡ ᱪᱟᱞᱟᱜ ᱠᱟᱱᱟ, ᱱᱚᱣᱟ ᱠᱚ ᱡᱤᱱᱤᱥ ᱵᱚᱱᱫᱚᱜᱼᱟ᱾